ᱢᱮᱭᱟ᱾ ᱦᱚᱨ ᱫᱚ ᱟᱢ ᱵᱮᱱᱟᱣ ᱢᱮ, ᱟᱢ ᱛᱟᱭᱱᱚᱢ ᱛᱮ ᱦᱤᱡᱩᱜ ᱦᱚᱲ ᱫᱚ ᱟᱹᱰᱤ ᱥᱟᱸᱜᱮ ᱠᱚ ᱛᱟᱦᱮᱱᱚᱜᱼᱟ᱾ ᱱᱤᱭᱟᱹ ᱠᱤ ᱠᱷᱟᱴᱚ ᱠᱚ ᱢᱮᱱ ᱠᱟᱛᱮ ᱟᱵᱮᱱ ᱵᱟᱱᱟᱨ ᱟᱹᱰᱤ ᱟᱹᱰᱤ ᱢᱟᱱ ᱟᱨ ᱡᱚᱦᱟᱨ, ᱟᱨ ᱜᱟᱯᱟ ᱞᱟᱹᱜᱤᱫ ᱦᱚᱸᱧ ᱟᱛᱟᱝ ᱫᱟᱨᱟᱢᱮᱫ ᱵᱮᱱᱟ᱾ ᱡᱮᱢᱚᱱ ᱤᱧ ᱢᱟ ᱱᱤᱛ ᱜᱮ ᱮᱱᱟᱝ ᱫᱚᱧ ᱛᱟᱦᱮᱸ ᱠᱟᱱ ᱜᱮᱭᱟ, ᱱᱤᱛ ᱜᱮ ᱥᱮᱴᱮᱨ ᱠᱟᱱᱟ᱾ ᱦᱩᱫᱤᱥ ᱟᱨ ᱤᱧᱟᱹᱜ ᱵᱤᱪᱟᱹᱨ ᱞᱟᱹᱭ ᱨᱮᱭᱟᱜ ᱚᱠᱛᱮ ᱵᱟᱹᱧ ᱧᱟᱢ ᱞᱮᱫᱟ, ᱢᱮᱱᱠᱷᱟᱱ ᱜᱟᱯᱟ ᱵᱮᱱ ᱦᱮᱡ ᱞᱮᱱᱠᱷᱟᱱ ᱟᱹᱰᱤ ᱢᱚᱡᱽ ᱢᱚᱡᱽ ᱠᱟᱛᱷᱟᱧ ᱞᱟᱹᱭ ᱵᱮᱱᱟ, ᱪᱟᱦᱮ ᱫᱚ ᱤᱧᱟᱹᱜ ᱨᱚᱲ ᱛᱮ ᱟᱹᱰᱤ ᱵᱮᱱ ᱢᱮᱱᱠᱷᱟᱱ ᱪᱮᱫ ᱠᱚ ᱢᱮᱱᱟ, ᱡᱟᱱᱠᱟᱨᱤ ᱨᱮᱭᱟᱜ ᱛᱷᱚᱲᱟ ᱜᱟᱱ ᱚᱵᱷᱟᱵᱽ ᱢᱮᱱᱟᱜ ᱛᱟᱵᱚᱱᱟ᱾ ᱟᱵᱚᱨᱮᱱ ᱢᱟᱹᱡᱷᱤ ᱠᱚ ᱢᱮᱱᱟᱜ ᱠᱚᱣᱟ, ᱢᱮᱱᱠᱷᱟᱱ ᱛᱷᱚᱲᱟ ᱵᱟᱰᱟᱭ ᱨᱮ ᱞᱟᱦᱟ ᱛᱟᱭᱚᱢ ᱛᱷᱚᱲᱟ ᱠᱚᱢ ᱧᱚᱜ ᱜᱮᱛᱟ ᱵᱚᱱᱟ ᱠᱚ᱾ ᱟᱜᱟᱨ ᱡᱩᱫᱤ ᱚᱱᱠᱟ ᱵᱟᱰᱟᱭ ᱟᱨ ᱮᱠᱴᱤᱵᱷ ᱠᱚ ᱛᱟᱦᱮᱸ ᱞᱮᱱᱠᱷᱟᱱ ᱛᱚ ᱱᱤᱥᱪᱤᱛ ᱨᱩᱯ ᱛᱮ ᱚᱱᱟ ᱡᱤᱱᱤᱥ ᱠᱚ ᱵᱤᱨᱳᱫᱷ ᱠᱮᱭᱟ ᱟᱨ ᱠᱚ ᱢᱮᱱ ᱠᱮᱭᱟ, "ᱵᱟᱝ, ᱱᱚᱝᱠᱟ ᱠᱚ ᱮᱱᱮᱡᱼᱟ, ᱱᱚᱝᱠᱟ᱾" ᱟᱨ ᱱᱚᱝᱠᱟ ᱠᱟᱛᱮ ᱦᱚᱲ ᱦᱚᱯᱚᱱᱟᱜ ᱥᱚᱝᱵᱤᱫᱷᱟᱱᱮᱢ ᱢᱮᱛᱟᱜ, ᱟᱵᱚᱣᱟᱜ ᱟᱹᱱ ᱟᱹᱨᱤᱢ ᱢᱮᱛᱟᱜ, ᱟᱹᱨᱤᱪᱟᱹᱞᱤᱢ ᱢᱮᱛᱟᱜ, ᱚᱱᱟ ᱠᱚ ᱵᱮᱱᱟᱣ ᱞᱮᱫᱟ᱾ ᱚᱱᱟ ᱤᱭᱟᱹ ᱛᱮᱜᱮ ᱛᱮᱦᱮᱧ ᱱᱚᱣᱟ ᱮᱥᱤᱭᱟ ᱢᱟᱦᱟᱫᱮᱥ ᱨᱮᱭᱟᱜ ᱡᱟᱦᱟᱸ ᱨᱟᱡᱽ ᱴᱚᱴᱷᱟ ᱨᱮᱜᱮ ᱟᱵᱚ ᱦᱚᱲ ᱦᱚᱯᱚᱱ ᱦᱮᱱᱟᱜ ᱵᱚᱱ, ᱢᱤᱫ ᱞᱮᱠᱟᱜᱮ ᱟᱵᱚᱣᱟᱜ ᱞᱟᱠ ᱞᱟᱠᱪᱟᱨ, ᱵᱤᱱᱛᱤ ᱵᱟᱠᱷᱮᱬ, ᱫᱷᱚᱨᱚᱢ, ᱥᱮᱵᱟ ᱫᱷᱚᱨᱚᱢ᱾ ᱥᱟᱱᱟᱢ ᱠᱚ ᱡᱚᱦᱟᱨ᱾ ᱤᱧ ᱞᱮᱵᱮᱱᱫᱟᱨ ᱥᱚᱨᱮᱱ, ᱟᱨ ᱟᱯᱮ ᱯᱮ ᱧᱮᱞᱮᱫ ᱠᱟᱱᱟ ᱭᱩᱴᱩᱵᱽ ᱨᱮ ᱞᱮᱵᱮᱱᱫᱟᱨ ᱥᱚᱨᱮᱱ ᱚᱯᱷᱤᱥᱤᱭᱟᱞ, ᱟᱨ ᱯᱷᱮᱥᱵᱩᱠ ᱨᱮᱯᱮ ᱧᱮᱞᱮᱫ ᱠᱟᱱ ᱠᱷᱟᱱ ᱟᱯᱮ ᱯᱮ ᱧᱮᱞ ᱮᱫᱟ ᱥᱚᱨᱮᱱ ᱮᱠᱥᱯᱨᱮᱥ, ᱟᱨ ᱥᱚᱸᱜᱮ ᱛᱮᱯᱮ ᱧᱮᱞ ᱮᱫᱟ ᱚᱱᱛᱚᱨ ᱢᱩᱨᱥᱤ ᱭᱩᱴᱩᱵᱽ ᱪᱮᱱᱮᱞ᱾ ᱛᱚᱵᱮ ᱥᱟᱱᱟᱢ ᱧᱮᱧᱮᱞᱤᱭᱟᱹ ᱠᱚ ᱵᱟᱲᱟᱭ ᱦᱚᱪᱚ ᱯᱮᱭᱟᱹᱧ, ᱛᱮᱦᱮᱧ ᱤᱧ ᱢᱤᱱᱟᱹᱧᱟ ᱢᱩᱞᱟᱹ ᱴᱟᱺᱰᱤ ᱨᱮ, ᱟᱨ ᱱᱚᱣᱟ ᱫᱚ ᱱᱚᱣᱟ ᱯᱟᱛᱷᱟᱨᱜᱟᱢᱟ ᱠᱚᱞᱮᱡᱽ ᱫᱮᱭᱟ ᱥᱮᱫ ᱨᱮ ᱢᱮᱱᱟᱜᱼᱟ ᱱᱚᱣᱟ, ᱟᱨ ᱱᱚᱛᱮ ᱠᱷᱟᱭᱟᱨᱵᱚᱱᱤ ᱵᱟᱜᱟᱞ ᱨᱮ᱾ ᱟᱨ ᱱᱚᱰᱮ ᱦᱟᱯᱲᱟᱢ ᱟᱠᱷᱲᱟ ᱟᱹᱨᱤᱪᱟᱹᱞᱤ ᱵᱟᱧᱪᱟᱣ ᱴᱨᱟᱥᱴ ᱦᱚᱛᱮᱛᱮ ᱱᱚᱰᱮ ᱠᱟᱨᱭᱚᱠᱨᱚᱢ ᱦᱩᱭᱩᱜ ᱠᱟᱱᱟ᱾ ᱟᱨ ᱠᱟᱨᱭᱚᱠᱨᱚᱢ ᱫᱚ ᱱᱚᱣᱟ ᱠᱟᱱᱟ ᱡᱮ ᱵᱚᱞᱮ ᱟᱵᱚᱣᱟᱜ ᱟᱹᱨᱤᱪᱟᱹᱞᱤ ᱚᱠᱟ ᱞᱮᱠᱟᱛᱮ ᱵᱟᱧᱪᱟᱣ ᱛᱟᱦᱮᱱᱟ, ᱟᱵᱚ ᱚᱠᱟ ᱞᱮᱠᱟᱛᱮ ᱮᱴᱟᱜ ᱡᱟᱹᱛ ᱞᱮᱠᱟ ᱞᱟᱦᱟ ᱥᱮᱫ ᱵᱚᱱ ᱞᱟᱦᱟ ᱫᱟᱲᱮᱭᱟᱜᱼᱟ, ᱯᱚᱭᱥᱟ ᱛᱮ, ᱴᱟᱠᱟ ᱛᱮ, ᱥᱟᱢᱟᱡᱤᱠ, ᱟᱨᱛᱷᱤᱠ, ᱟᱨ ᱱᱚᱣᱟ ᱠᱚ ᱡᱤᱱᱤᱥ ᱛᱮ, ᱟᱨ ᱥᱮ ᱟᱹᱰᱤ ᱟᱹᱰᱤ ᱡᱤᱱᱤᱥ ᱛᱮ ᱡᱮᱢᱚᱱ ᱟᱵᱚ ᱞᱟᱦᱟ ᱥᱮᱫ ᱵᱚᱱ ᱞᱟᱦᱟ ᱫᱟᱲᱮᱭᱟᱜ, ᱱᱚᱣᱟ ᱠᱚ ᱡᱤᱱᱤᱥ ᱵᱟᱵᱚᱫ ᱱᱚᱰᱮ ᱜᱟᱞᱚᱪ ᱦᱩᱭᱩᱜ ᱠᱟᱱᱟ, ᱜᱟᱞᱚᱪ ᱟᱠᱷᱲᱟ ᱦᱩᱭᱩᱜ ᱠᱟᱱᱟ᱾ ᱟᱨ ᱱᱚᱰᱮ ᱱᱟᱦᱟᱜ ᱱᱚᱣᱟ ᱦᱟᱯᱲᱟᱢ ᱟᱠᱷᱲᱟ ᱟᱹᱨᱤᱪᱟᱹᱞᱤ ᱵᱟᱧᱪᱟᱣ ᱴᱨᱟᱥᱴ ᱨᱮᱱ ᱱᱟᱦᱟᱜ ᱱᱩᱠᱩ ᱟᱹᱭᱩᱨᱤᱭᱟᱹ ᱠᱚ ᱢᱮᱱᱟᱜ ᱠᱚᱣᱟ, ᱱᱩᱠᱩ ᱴᱷᱮᱱ ᱵᱚᱱ ᱵᱟᱰᱟᱭᱟ ᱵᱚᱞᱮ ᱱᱩᱠᱩᱣᱟᱜ ᱠᱟᱹᱢᱤ ᱦᱚᱨᱟ ᱪᱮᱫ ᱞᱮᱠᱟ ᱢᱮᱱᱟᱜᱼᱟ, ᱟᱨ ᱛᱮᱦᱮᱧ ᱜᱟᱯᱟᱣᱟᱜ ᱠᱟᱹᱢᱤ ᱦᱚᱨᱟ ᱪᱮᱫ ᱞᱮᱠᱟ ᱢᱮᱱᱟᱜᱼᱟ, ᱟᱨ ᱫᱤᱱ ᱨᱮᱭᱟᱜ ᱠᱟᱹᱢᱤ ᱦᱚᱨᱟ ᱪᱮᱫ ᱞᱮᱠᱟ ᱱᱩᱠᱩᱣᱟᱜ ᱛᱟᱦᱮᱱ ᱠᱟᱱ ᱛᱟᱠᱚᱣᱟ, ᱚᱱᱟ ᱠᱚ ᱡᱚᱛᱚ ᱵᱚᱱ ᱵᱟᱰᱟᱭᱟ᱾ ᱟᱫᱚ ᱚᱱᱟ ᱞᱟᱹᱜᱤᱫ ᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱡᱩᱫᱤ ᱡᱟᱦᱟᱸᱭ ᱜᱮ ᱱᱚᱣᱟ ᱪᱮᱱᱮᱞ ᱨᱮ ᱱᱟᱣᱟ ᱜᱮᱭᱟ ᱯᱮ, ᱛᱚ ᱫᱟᱭᱟ ᱠᱟᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱜᱷᱟᱱᱴᱤ ᱪᱤᱱᱦᱟᱹ ᱫᱟᱵᱟᱣ ᱯᱮ ᱟᱨ ᱚᱞ ᱨᱮ ᱥᱮᱞᱮᱫ ᱯᱮ, ᱛᱟᱠᱤ ᱡᱚᱛᱚ ᱠᱷᱚᱱ ᱞᱟᱦᱟ ᱨᱮ ᱱᱚᱝᱠᱟ ᱜᱮ ᱢᱚᱡᱽ ᱢᱚᱡᱽ ᱵᱷᱤᱰᱤᱭᱳ ᱨᱮᱭᱟᱜ ᱱᱳᱴᱤᱯᱷᱤᱠᱮᱥᱚᱱ ᱟᱯᱮ ᱯᱮ ᱧᱟᱢ ᱫᱟᱲᱮᱭᱟᱜ᱾ ᱟᱨ ᱛᱚᱵᱮ ᱱᱩᱭ ᱯᱟᱹᱦᱤᱞ ᱞᱮᱱᱟ, ᱟᱫᱚ ᱚᱱᱟ ᱵᱚᱱ ᱠᱩᱞᱤᱭᱮᱭᱟ᱾ ᱟᱨ ᱱᱩᱭ ᱦᱚᱸ ᱱᱚᱣᱟ ᱟᱹᱨᱤᱪᱟᱹᱞᱤ, ᱱᱚᱣᱟ ᱮᱱᱛᱮᱫ ᱱᱚᱣᱟ ᱦᱟᱯᱲᱟᱢ ᱟᱠᱷᱲᱟ ᱨᱮᱱ ᱟᱹᱭᱩᱨᱤᱭᱟᱹ ᱜᱮ ᱠᱟᱱᱟᱭ᱾ ᱟᱨ ᱛᱚᱵᱮ ᱡᱚᱛᱚ ᱠᱷᱚᱱ ᱯᱟᱹᱦᱤᱞ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱩᱯᱨᱩᱢ ᱞᱟᱹᱭ ᱛᱟᱞᱟᱝ ᱢᱮ᱾ ᱟᱵᱮᱱ ᱛᱮᱦᱮᱧ ᱵᱮᱱ ᱥᱮᱴᱮᱨ ᱟᱠᱟᱱ ᱱᱚᱣᱟ ᱦᱟᱯᱲᱟᱢ ᱟᱠᱷᱲᱟ ᱟᱹᱨᱤᱪᱟᱹᱞᱤ ᱵᱟᱧᱪᱟᱣ ᱴᱨᱟᱥᱴ ᱨᱮ, ᱟᱵᱮᱱᱟᱜ ᱯᱟᱹᱦᱤᱞ ᱱᱚᱣᱟ ᱟᱛᱟᱝ ᱫᱟᱨᱟᱢ ᱢᱮᱱᱟᱜᱼᱟ᱾ ᱤᱧᱟᱹᱜ ᱧᱩᱛᱩᱢ ᱫᱚ ᱦᱩᱭᱩᱜ ᱠᱟᱱ ᱛᱤᱧᱟᱹ ᱡᱤᱥᱩᱨᱟᱢ ᱦᱮᱢᱵᱨᱚᱢ ᱟᱨ ᱤᱧ ᱫᱚ ᱱᱚᱣᱟ ᱦᱟᱯᱲᱟᱢ ᱟᱠᱷᱲᱟ ᱟᱹᱨᱤᱪᱟᱹᱞᱤ ᱵᱟᱧᱪᱟᱣ ᱴᱨᱟᱥᱴ ᱨᱮᱱ ᱡᱮᱞᱟ ᱩᱯᱟᱫᱽᱫᱷᱭᱟᱠᱥ᱾ ᱟᱯᱮ ᱱᱚᱣᱟ ᱦᱟᱯᱲᱟᱢ ᱟᱠᱷᱲᱟ ᱟᱹᱨᱤᱪᱟᱹᱞᱤ ᱵᱟᱧᱪᱟᱣ ᱴᱨᱟᱥᱴ, ᱱᱚᱣᱟ ᱫᱚ ᱪᱮᱫ ᱯᱮ ᱠᱟᱹᱢᱤᱭᱮᱫ ᱠᱟᱱᱟ ᱥᱮ ᱟᱯᱮ ᱪᱮᱫ ᱠᱚᱯᱮ ᱠᱟᱹᱢᱤᱭᱮᱫ ᱠᱟᱱᱟ, ᱪᱮᱫ ᱞᱮᱠᱟᱱᱟᱜ ᱠᱟᱹᱢᱤ ᱯᱮ ᱠᱟᱹᱢᱤᱭᱮᱫ ᱠᱟᱱᱟ ᱟᱨ ᱱᱚᱰᱮ ᱪᱮᱫ ᱠᱚ ᱵᱟᱵᱚᱫ ᱱᱚᱰᱮ ᱜᱟᱞᱚᱪ ᱟᱠᱷᱲᱟ ᱥᱟᱯᱲᱟᱣ ᱦᱩᱭ ᱠᱟᱱᱟ? ᱱᱚᱣᱟ ᱛᱮᱦᱮᱧ ᱚᱠᱟ ᱵᱮᱱ ᱧᱮᱞᱮᱫ ᱠᱟᱱᱟ, ᱚᱠᱟ ᱵᱚᱱ ᱧᱮᱞᱮᱫ ᱠᱟᱱᱟ, ᱱᱚᱣᱟ ᱫᱚ 2 ᱫᱤᱱ ᱨᱮᱭᱟᱜ ᱥᱮᱢᱞᱮᱫ ᱠᱟᱱᱟ, ᱠᱟᱨᱡᱚᱠᱨᱚᱢ ᱠᱟᱱᱟ᱾ ᱟᱨ ᱱᱚᱣᱟ ᱦᱟᱯᱲᱟᱢ ᱟᱠᱷᱲᱟ ᱨᱮᱭᱟᱜ ᱩᱫᱽᱫᱮᱥ ᱫᱚ ᱠᱟᱱᱟ ᱛᱮᱦᱮᱧ ᱦᱚᱲ ᱦᱚᱯᱚᱱ ᱛᱟᱞᱟᱨᱮ ᱚᱠᱟ ᱮᱱᱮᱡ ᱥᱮᱨᱮᱧ ᱛᱟᱦᱮᱸ ᱠᱟᱱᱟ ᱢᱟᱨᱮᱭᱟᱜ, ᱚᱱᱟ ᱟᱫ ᱪᱟᱵᱟᱜ ᱠᱟᱱᱟ᱾ ᱟᱭᱢᱟ ᱰᱷᱮᱨ ᱫᱚ ᱟᱫ ᱮᱱᱟ᱾ ᱟᱭᱢᱟ ᱟᱛᱳ ᱨᱮ ᱱᱚᱝᱠᱟ ᱦᱚᱸ ᱧᱮᱞᱚᱜᱚᱜ ᱠᱟᱱᱟ, ᱱᱮᱛᱟᱨ ᱛᱩᱢᱫᱟᱜ ᱴᱟᱢᱟᱠ ᱨᱩ ᱦᱚᱸ ᱵᱟᱠᱚ ᱵᱟᱲᱟᱭ ᱠᱟᱱᱟ᱾ ᱥᱚᱦᱨᱟᱭ ᱠᱚᱦᱚᱸ ᱰᱤᱡᱮ ᱠᱚᱛᱮ ᱠᱚ ᱮᱱᱮᱡ ᱠᱟᱱᱟ, ᱚᱠᱟ ᱫᱚ ᱟᱵᱚ ᱦᱚᱲ ᱦᱚᱯᱚᱱ ᱞᱟᱹᱜᱤᱫ ᱱᱚᱣᱟ ᱟᱹᱰᱤ ᱞᱟᱡᱟ ᱯᱟᱲᱟ ᱨᱮᱭᱟᱜ ᱠᱟᱛᱷᱟ ᱠᱟᱱᱟ᱾ ᱟᱫᱚ ᱟᱞᱮ ᱱᱚᱣᱟ ᱟᱠᱷᱲᱟ ᱥᱮᱫ ᱠᱷᱚᱱ ᱫᱚ ᱚᱱᱮ ᱚᱱᱟ ᱠᱚ ᱡᱤᱱᱤᱥ ᱞᱮ ᱪᱮᱫ ᱟᱠᱚ ᱠᱟᱱᱟ, ᱨᱩ ᱞᱮ ᱪᱮᱫ ᱟᱠᱚ ᱠᱟᱱᱟ, ᱥᱮᱨᱮᱧ ᱞᱮ ᱪᱮᱫ ᱟᱠᱚ ᱠᱟᱱᱟ, ᱮᱱᱮᱡ ᱞᱮ ᱪᱮᱫ ᱟᱠᱚ ᱠᱟᱱᱟ᱾ ᱥᱟᱶ ᱥᱟᱶᱛᱮ ᱟᱵᱚᱨᱮᱱ ᱯᱟᱹᱴᱷᱩᱣᱟᱹ ᱠᱩᱲᱤ ᱠᱚᱲᱟ ᱜᱤᱫᱽᱨᱟᱹ ᱚᱠᱟ ᱢᱮᱱᱟᱜ ᱠᱚᱣᱟ, ᱩᱱᱠᱩ ᱦᱤᱡᱩᱜ ᱠᱟᱱ ᱫᱤᱱ ᱨᱮ ᱪᱮᱫ ᱞᱮᱠᱟᱛᱮ ᱨᱳᱡᱤ ᱨᱳᱡᱽᱜᱟᱨ ᱠᱚ ᱧᱟᱢᱟ ᱥᱮ ᱢᱚᱡᱽ ᱪᱮᱫ ᱞᱮᱠᱟ ᱛᱮᱠᱚ ᱯᱟᱲᱦᱟᱜᱼᱟ, ᱚᱠᱚᱭ ᱟᱹᱰᱤ ᱡᱚᱠᱷᱚᱱᱮ ᱯᱟᱲᱦᱟᱜ ᱠᱟᱱᱟ, ᱟᱹᱰᱤ ᱢᱚᱡᱽ ᱮ ᱯᱟᱲᱦᱟᱜ ᱠᱟᱱᱟ, ᱚᱱᱠᱟᱱ ᱠᱚ ᱠᱚᱲᱟ ᱭᱟ ᱠᱩᱲᱤ ᱜᱤᱫᱽᱨᱟᱹ ᱟᱞᱮ ᱯᱨᱳᱛᱥᱟᱦᱚᱱ ᱠᱮᱫ ᱠᱚᱣᱟᱞᱮ ᱟᱨ ᱪᱮᱫ ᱠᱚ ᱢᱮᱱᱟ ᱞᱟᱦᱟ ᱥᱮᱫ ᱞᱮ ᱯᱟᱲᱦᱟᱣ ᱥᱮ ᱞᱟᱹᱴᱩ ᱥᱟᱦᱮᱵ ᱵᱮᱱᱟᱣ ᱠᱚ ᱞᱟᱹᱜᱤᱫ ᱟᱞᱮ ᱞᱮ ᱠᱩᱨᱩᱢᱩᱴᱩᱭᱮᱫᱟ᱾ ᱱᱚᱣᱟ ᱦᱟᱯᱲᱟᱢ ᱟᱠᱷᱲᱟ ᱨᱮᱭᱟᱜ ᱱᱚᱣᱟ ᱩᱫᱽᱫᱮᱥ ᱠᱟᱱ ᱛᱟᱭᱟ᱾ ᱟᱨ ᱱᱚᱣᱟ ᱦᱟᱯᱲᱟᱢ ᱟᱠᱷᱲᱟ ᱠᱚᱣᱟᱜ ᱩᱫᱽᱫᱮᱥ ᱠᱟᱱᱟ ᱪᱮᱫ ᱞᱮᱠᱟᱛᱮ ᱡᱚᱛᱚ ᱞᱮᱠᱟᱛᱮ ᱱᱩᱠᱨᱤ ᱛᱮ, ᱪᱟᱹᱠᱨᱤ ᱛᱮ, ᱚᱞ ᱛᱮ, ᱯᱟᱲᱦᱟᱣ ᱛᱮ, ᱵᱟᱹᱱᱤᱡ ᱛᱮ, ᱵᱮᱯᱟᱨ ᱛᱮ ᱟᱵᱚ ᱵᱚᱱ ᱞᱟᱦᱟᱜ, ᱱᱚᱣᱟ ᱠᱟᱱ ᱛᱟᱭ ᱜᱮᱭᱟ ᱦᱟᱯᱲᱟᱢ ᱟᱠᱷᱲᱟ ᱠᱷᱟᱴᱚ ᱠᱚ᱾ ᱟᱪᱪᱷᱟᱢ ᱢᱮᱱ ᱠᱮᱫᱟ ᱵᱚᱞᱮ ᱮᱱᱮᱡ ᱥᱮᱨᱮᱧ ᱟᱵᱚᱣᱟᱜ ᱪᱮᱫ ᱞᱮᱠᱟᱛᱮ ᱵᱟᱧᱪᱟᱣ, ᱟᱨ ᱱᱤᱛ ᱠᱟᱛᱮ ᱧᱮᱞᱚᱜ ᱠᱟᱱᱟ ᱵᱟᱯᱞᱟ ᱨᱮ ᱟᱨ ᱥᱮ ᱮᱱᱛᱮᱫ ᱥᱚᱨᱦᱟᱭ ᱠᱚᱨᱮ ᱟᱵᱚ ᱠᱚᱨᱮᱱ ᱢᱮᱛᱟᱜ ᱢᱮ ᱱᱟᱦᱟᱜ ᱡᱩᱣᱟᱹᱱ ᱠᱚ, ᱚᱠᱚᱭ ᱫᱚ ᱛᱩᱢᱫᱟᱜ ᱨᱩ, ᱴᱟᱢᱟᱠ ᱨᱩ, ᱮᱱᱮᱡ ᱥᱮᱨᱮᱧ, ᱱᱚᱝᱠᱟᱱᱟᱜ ᱡᱤᱱᱤᱥ ᱵᱟᱠᱚ ᱵᱟᱰᱟᱭᱟ᱾ ᱠᱷᱟᱹᱞᱤ ᱥᱚᱨᱦᱟᱭ ᱢᱚᱛᱚ ᱨᱮᱭᱟᱜ ᱫᱚ ᱵᱟᱝ, ᱵᱟᱯᱞᱟ ᱨᱮᱭᱟᱜ ᱦᱚᱸ ᱟᱨ ᱥᱮ ᱮᱱᱛᱮ ᱟᱹᱰᱤ ᱰᱷᱮᱨ ᱱᱚᱝᱠᱟ ᱟᱵᱚᱣᱟᱜ ᱠᱟᱞᱪᱟᱨ ᱨᱮ ᱢᱮᱱᱟᱜᱼᱟ᱾ ᱟᱫᱚ ᱱᱚᱣᱟ ᱠᱚ ᱵᱟᱧᱪᱟᱣ ᱞᱟᱹᱜᱤᱫ ᱫᱚ ᱮᱱᱛᱮ ᱡᱤᱢᱢᱮᱣᱟᱨ ᱫᱚ ᱚᱠᱚᱭ ᱠᱟᱱᱟᱭ? ᱭᱟᱱᱤ ᱮᱱᱛᱮ ᱟᱵᱚ ᱞᱮᱠᱟᱱ ᱦᱚᱲ ᱜᱮ ᱠᱟᱱᱟ ᱠᱚ, ᱥᱮ ᱮᱱᱛᱮ ᱠᱷᱟᱥ ᱠᱟᱨ ᱮᱱᱛᱮ ᱩᱱᱠᱩ ᱩᱯᱚᱨ ᱨᱮᱜᱮ ᱰᱤᱯᱮᱱᱰ ᱫᱟ ᱵᱚᱞᱮ, ᱥᱮ ᱟᱛᱳ ᱨᱮᱱ ᱢᱟᱹᱡᱷᱤ ᱥᱮ ᱞᱮᱠᱷᱟ ᱦᱚᱲ ᱠᱚ, ᱟᱨ ᱚᱠᱚᱭᱟᱜ ᱜᱟᱹᱞᱛᱤᱢ ᱧᱮᱞ ᱧᱟᱢ ᱮᱫᱟ? ᱱᱚᱣᱟ ᱨᱮᱫᱚ ᱡᱮᱞᱮᱠᱟ ᱪᱮᱫ ᱠᱚ ᱢᱮᱱᱟ, ᱢᱟᱹᱡᱷᱤ ᱯᱟᱨᱟᱱᱤᱠᱟᱜ ᱦᱚᱸ ᱜᱟᱹᱞᱛᱤ ᱫᱚ ᱵᱟᱹᱱᱩᱜᱼᱟ, ᱢᱮᱱᱠᱷᱟᱱ ᱪᱮᱫ ᱠᱚ ᱢᱮᱱᱟ, ᱢᱟᱹᱡᱷᱤ ᱯᱟᱨᱟᱱᱤᱠ ᱴᱚᱞᱟ ᱨᱮ ᱢᱮᱱᱟᱜ ᱛᱟᱵᱚᱱ ᱜᱮᱭᱟ, ᱟᱛᱳ ᱨᱮ ᱢᱮᱱᱟᱜ ᱠᱚ ᱛᱟᱵᱚᱱ ᱜᱮᱭᱟ, ᱩᱱᱠᱩ ᱦᱚᱸ ᱱᱚᱣᱟ ᱠᱚ ᱡᱤᱱᱤᱥ ᱨᱮᱭᱟᱜ ᱡᱟᱱᱠᱟᱨᱤ ᱨᱮᱭᱟᱜ ᱚᱵᱷᱟᱵᱽ ᱢᱮᱱᱟᱜᱼᱟ᱾ ᱟᱨ ᱡᱟᱦᱟᱸ ᱛᱟᱠ ᱥᱤᱠᱷᱱᱟᱹᱛ ᱨᱮᱭᱟᱜ ᱠᱟᱛᱷᱟ ᱠᱟᱱᱟ, ᱱᱚᱣᱟ ᱟᱹᱨᱤᱪᱟᱹᱞᱤ ᱵᱟᱧᱪᱟᱣ ᱴᱨᱟᱥᱴ ᱫᱚ ᱠᱚᱲᱟ ᱜᱤᱫᱽᱨᱟᱹ ᱠᱚ ᱞᱟᱹᱜᱤᱫ, ᱠᱩᱲᱤ ᱜᱤᱫᱽᱨᱟᱹ ᱠᱚ ᱞᱟᱹᱜᱤᱫ ᱵᱤᱪ ᱵᱤᱪ ᱨᱮ ᱢᱟᱹᱦᱱᱟᱹ ᱨᱮ ᱪᱮᱫ ᱠᱚ ᱚᱱᱟ ᱯᱮ ᱫᱷᱟᱣ, ᱯᱩᱱ ᱫᱷᱟᱣ, ᱟᱴᱷᱣᱟᱨ ᱯᱤᱪᱷᱟᱹ ᱩᱱᱤ ᱫᱚ ᱥᱤᱠᱷᱱᱟᱹᱛ ᱠᱚᱨᱚᱢᱥᱟᱞᱟᱭ ᱦᱩᱭ ᱦᱚᱪᱚᱭᱟ᱾ ᱟᱨ ᱥᱤᱠᱷᱱᱟᱹᱛ ᱠᱚᱨᱚᱢᱥᱟᱞ ᱨᱮ ᱡᱟᱦᱟᱸᱭ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱥᱮᱞᱮᱫᱚᱜ ᱠᱟᱱᱟ, ᱩᱱᱠᱩ ᱫᱚ ᱟᱵᱚᱣᱟᱜ ᱟᱹᱨᱤᱪᱟᱹᱞᱤ ᱨᱮᱭᱟᱜ ᱡᱚᱛᱚ ᱠᱟᱛᱷᱟ ᱠᱚ ᱵᱟᱰᱟᱭᱟ᱾ ᱱᱤᱛ ᱦᱚᱸ ᱢᱤᱫ ᱵᱟᱨ ᱠᱚᱲᱟ ᱱᱚᱝᱠᱟ ᱢᱮᱱᱟᱜ ᱠᱚᱣᱟ, ᱟᱹᱰᱤ ᱰᱷᱮᱨ ᱠᱚᱲᱟ ᱛᱩᱢᱫᱟᱜ ᱨᱩ ᱦᱚᱸ ᱞᱮ ᱪᱮᱫ ᱟᱠᱟᱫ ᱠᱚᱣᱟ, ᱠᱩᱲᱤ ᱜᱤᱫᱽᱨᱟᱹ ᱠᱚᱦᱚᱸ ᱥᱮᱨᱮᱧ ᱮᱱᱮᱡ ᱞᱮ ᱪᱮᱫ ᱟᱠᱟᱫ ᱠᱚᱣᱟ᱾ ᱱᱚᱣᱟ ᱦᱟᱯᱲᱟᱢ ᱟᱠᱷᱲᱟ ᱥᱮᱫ ᱠᱷᱚᱱ ᱱᱟᱣᱟ ᱱᱟᱣᱟ ᱜᱤᱫᱽᱨᱟᱹ ᱠᱚ ᱪᱮᱫ ᱮᱫᱟ᱾ ᱟᱪᱪᱷᱟ, ᱟᱢ ᱢᱮᱱᱫᱟ ᱵᱚᱞᱮ ᱱᱚᱣᱟ ᱨᱮ ᱢᱟᱹᱡᱷᱤ ᱦᱟᱲᱟᱢ ᱠᱚ ᱥᱮ ᱞᱮᱠᱷᱟ ᱦᱚᱲ ᱠᱚ ᱩᱱᱠᱩ ᱡᱤᱢᱢᱮᱫᱟᱨ ᱵᱟᱝ ᱠᱟᱱᱟ ᱠᱚ᱾ ᱡᱩᱫᱤ ᱡᱟᱦᱟᱸᱭᱟᱜ ᱵᱟᱯᱞᱟ ᱦᱩᱭᱩᱜ ᱠᱟᱱ ᱠᱷᱟᱡ ᱥᱮ ᱡᱟᱦᱟᱱ ᱟᱛᱳ ᱨᱮ ᱥᱚᱨᱦᱟᱭ ᱵᱟᱠᱚ ᱮᱱᱮᱡ ᱠᱟᱱ ᱠᱷᱟᱡ, ᱚᱸᱰᱮ ᱰᱤᱡᱮ ᱠᱚ ᱟᱹᱜᱩᱭᱮᱫ ᱠᱟᱱ ᱠᱷᱟᱡ, ᱪᱮᱫ ᱚᱸᱰᱮ ᱢᱟᱹᱡᱷᱤ ᱦᱟᱲᱟᱢ ᱵᱟᱭ ᱴᱟᱭᱤᱴ ᱫᱟᱲᱮᱭᱟᱜᱼᱟ ᱵᱚᱞᱮ ᱟᱯᱮ ᱱᱚᱣᱟ ᱠᱚ ᱡᱤᱱᱤᱥ ᱟᱞᱚ ᱯᱮ ᱪᱤᱠᱟᱹᱭᱟ? ᱪᱮᱫ ᱩᱱᱤᱭᱟᱜ ᱯᱟᱣᱟᱨ ᱵᱟᱹᱱᱩᱜ ᱛᱟᱭᱟ? ᱯᱟᱣᱟᱨ ᱢᱮᱱᱟᱜ ᱛᱟᱭ ᱜᱮᱭᱟ᱾ ᱟᱫᱚ ᱚᱱᱮ ᱪᱚᱧ ᱢᱮᱱ ᱠᱮᱫ, ᱯᱟᱣᱟᱨ ᱢᱮᱱᱟᱜ ᱛᱩᱞᱩᱡ ᱨᱮᱦᱚᱸ, ᱢᱮᱱᱠᱷᱟᱱ ᱪᱮᱫ ᱠᱚ ᱢᱮᱱᱟ, ᱡᱟᱱᱠᱟᱨᱤ ᱨᱮᱭᱟᱜ ᱛᱷᱚᱲᱟ ᱜᱟᱱ ᱚᱵᱷᱟᱵᱽ ᱢᱮᱱᱟᱜ ᱛᱟᱵᱚᱱᱟ᱾ ᱟᱵᱚᱨᱮᱱ ᱢᱟᱹᱡᱷᱤ ᱠᱚ ᱢᱮᱱᱟᱜ ᱠᱚᱣᱟ, ᱢᱮᱱᱠᱷᱟᱱ ᱛᱷᱚᱲᱟ ᱵᱟᱰᱟᱭ ᱨᱮ ᱞᱟᱦᱟ ᱛᱟᱭᱚᱢ ᱛᱷᱚᱲᱟ ᱠᱚᱢ ᱧᱚᱜ ᱜᱮᱛᱟ ᱵᱚᱱᱟ ᱠᱚ᱾ ᱟᱜᱟᱨ ᱡᱩᱫᱤ ᱚᱱᱠᱟ ᱵᱟᱰᱟᱭ ᱟᱨ ᱮᱠᱴᱤᱵᱷ ᱠᱚ ᱛᱟᱦᱮᱸ ᱞᱮᱱᱠᱷᱟᱱ ᱫᱚ ᱱᱤᱥᱪᱤᱛ ᱨᱩᱯ ᱛᱮ ᱚᱱᱟ ᱡᱤᱱᱤᱥ ᱠᱚ ᱵᱤᱨᱳᱫᱷ ᱠᱮᱭᱟ᱾ ᱟᱨ ᱠᱚ ᱢᱮᱱ ᱠᱮᱭᱟ, ᱵᱟᱝ, ᱱᱚᱝᱠᱟ ᱠᱚ ᱮᱱᱮᱡᱼᱟ, ᱱᱚᱝᱠᱟ ᱠᱚ ᱨᱩᱭᱟ, ᱵᱟᱯᱞᱟ ᱨᱮᱫᱚ ᱰᱤᱡᱮ ᱫᱚ ᱵᱟᱯᱮ ᱮᱱᱮᱡ ᱫᱟᱲᱮᱭᱟᱜᱼᱟ, ᱵᱟᱯᱞᱟ ᱨᱮᱫᱚ ᱪᱮᱫ ᱠᱚ ᱢᱮᱱᱟ, ᱟᱵᱚᱣᱟᱜ ᱫᱚᱝ ᱥᱮᱨᱮᱧ ᱢᱮᱱᱟᱜ ᱛᱟᱵᱚᱱᱟ, ᱨᱩ ᱢᱮᱱᱟᱜ ᱛᱟᱵᱚᱱᱟ, ᱚᱱᱟᱛᱮ ᱮᱱᱮᱡ ᱛᱟᱵᱚᱱ ᱯᱮ᱾ ᱟᱫᱚ ᱥᱟᱣᱟᱞ ᱫᱚ ᱠᱟᱱᱟ, ᱟᱵᱚ ᱪᱮᱫ ᱠᱚ ᱢᱮᱱᱟ, ᱟᱵᱚ ᱥᱚᱢᱟᱡᱽ ᱨᱮ ᱛᱷᱚᱲᱟ ᱡᱟᱜᱽᱨᱤᱛᱤ, ᱭᱟᱱᱤ ᱡᱟᱜᱽᱣᱟᱨ ᱨᱮᱭᱟᱜ ᱦᱚᱸ ᱠᱟᱹᱢᱤ ᱢᱮᱱᱟᱜᱼᱟ᱾ ᱡᱟᱦᱟᱸ ᱵᱟᱝ ᱡᱟᱦᱟᱸ ᱨᱩᱯ ᱨᱮ ᱪᱮᱫ ᱠᱚ ᱢᱮᱱᱟ, ᱟᱵᱚ ᱨᱮ ᱠᱟᱹᱢᱤ ᱢᱮᱱᱟᱜᱼᱟ, ᱟᱵᱚ ᱨᱮᱜᱮ ᱫᱳᱥ ᱢᱮᱱᱟᱜᱼᱟ᱾ ᱟᱨ ᱱᱤᱛ ᱱᱟᱦᱟᱜ ᱱᱚᱣᱟ ᱨᱮᱱ ᱫᱚᱥᱟᱨᱤᱡ ᱟᱹᱭᱩᱨᱤᱭᱟᱹ ᱩᱱᱤ ᱴᱷᱮᱱ ᱵᱚᱱ ᱵᱟᱰᱟᱭᱟ ᱟᱨ ᱱᱚᱣᱟ ᱨᱮᱭᱟᱜ ᱩᱫᱽᱫᱮᱥ ᱥᱮ ᱠᱟᱹᱢᱤ ᱦᱚᱨᱟ ᱠᱚ᱾ ᱟᱨ ᱯᱚᱨᱤᱪᱚᱭ ᱢᱟᱭ ᱞᱟᱹᱭ ᱠᱮᱜᱼᱟ᱾ ᱟᱫᱚ ᱮᱱᱦᱚᱸ ᱯᱟᱥᱮᱡ ᱫᱚᱦᱲᱟ ᱛᱮ ᱧᱩᱛᱩᱢ ᱞᱟᱹᱭ ᱢᱮ, ᱯᱟᱥᱮᱡ ᱯᱚᱨᱤᱪᱚᱭ ᱞᱟᱝ ᱦᱤᱲᱤᱧ ᱠᱮᱫᱟ ᱟᱢᱟᱜ᱾ ᱤᱧᱟᱹᱜ ᱧᱩᱛᱩᱢ ᱫᱚ ᱡᱤᱥᱩᱨᱟᱢ ᱦᱮᱢᱵᱨᱚᱢ ᱟᱨ ᱤᱧ ᱫᱚ ᱱᱚᱣᱟ ᱦᱟᱯᱲᱟᱢ ᱟᱠᱷᱲᱟ ᱟᱹᱨᱤᱪᱟᱹᱞᱤ ᱵᱟᱧᱪᱟᱣ ᱴᱨᱟᱥᱴ ᱨᱮᱱ ᱡᱮᱞᱟ ᱨᱮᱱ ᱩᱯᱟᱫᱷᱭᱚᱠᱥ ᱠᱟᱹᱱᱟᱹᱧ᱾ ᱟᱨ ᱱᱤᱛ ᱱᱟᱦᱟᱜ ᱱᱚᱣᱟ ᱮᱱᱛᱮ ᱦᱟᱯᱲᱟᱢ ᱟᱠᱷᱲᱟ ᱟᱹᱨᱤᱪᱟᱹᱞᱤ ᱵᱟᱧᱪᱟᱣ ᱴᱨᱟᱥᱴ ᱨᱮᱱ ᱫᱚᱥᱟᱨᱤᱡ ᱟᱹᱭᱩᱨᱤᱭᱟᱹ ᱱᱩᱭ ᱴᱷᱮᱱ ᱵᱚᱱ ᱵᱟᱰᱟᱭᱟ ᱱᱚᱣᱟ ᱨᱮᱭᱟᱜ ᱩᱫᱽᱫᱮᱥ ᱠᱚ ᱥᱮ ᱠᱟᱹᱢᱤ ᱦᱚᱨᱟ ᱠᱚ᱾ ᱛᱚ ᱡᱚᱛᱚ ᱠᱷᱚᱱ ᱯᱟᱹᱦᱤᱞ ᱨᱮ ᱫᱟᱫᱟ ᱡᱚᱦᱟᱨ ᱜᱮ᱾ ᱢᱟ ᱟᱢᱟᱜ ᱩᱯᱨᱩᱢ ᱞᱟᱹᱭ ᱛᱟᱞᱟᱝ ᱢᱮ ᱯᱟᱹᱦᱤᱞ᱾ ᱤᱧᱟᱹᱜ ᱩᱯᱨᱩᱢ ᱫᱚ ᱱᱚᱣᱟ ᱦᱟᱯᱲᱟᱢ ᱟᱠᱷᱲᱟ ᱟᱹᱨᱤᱪᱟᱹᱞᱤ ᱵᱟᱧᱪᱟᱣ ᱴᱨᱟᱥᱴ ᱨᱮᱱ ᱡᱮᱞᱟ ᱚᱫᱷᱭᱚᱠᱥ ᱠᱟᱹᱱᱟᱹᱧ᱾ ᱟᱨ ᱟᱢᱟᱜ ᱱᱚᱣᱟ ᱪᱮᱱᱮᱞ ᱨᱮᱱ ᱛᱤᱱᱟᱹᱜ ᱫᱚᱨᱥᱚᱠ ᱦᱮᱱᱟᱜ ᱠᱚᱣᱟ, ᱩᱱᱠᱩ ᱦᱚᱸ ᱤᱧ ᱥᱮᱫ ᱠᱷᱚᱱ ᱟᱹᱰᱤ ᱟᱹᱰᱤ ᱢᱟᱹᱱ ᱢᱟᱱᱟᱣ ᱡᱚᱦᱟᱨ ᱟᱨ ᱥᱟᱨᱦᱟᱣ ᱤᱧ ᱪᱟᱞ ᱟᱠᱚ ᱠᱟᱱᱟ᱾ ᱟᱨ ᱟᱵᱮᱱ ᱦᱚᱸᱧ ᱟᱛᱟᱝ ᱫᱟᱨᱟᱢᱮᱫ ᱵᱮᱱᱟ ᱱᱚᱣᱟ ᱦᱟᱯᱲᱟᱢ ᱟᱠᱷᱲᱟ᱾ ᱟᱪᱪᱷᱟ, ᱵᱚᱞᱮ ᱱᱚᱜᱼᱚᱭ ᱚᱠᱟ ᱴᱨᱟᱥᱴ ᱢᱮᱱᱟᱜ ᱛᱟᱯᱮ, ᱦᱟᱯᱲᱟᱢ ᱟᱠᱷᱲᱟ ᱟᱹᱨᱤᱪᱟᱹᱞᱤ ᱵᱟᱧᱪᱟᱣ ᱴᱨᱟᱥᱴ, ᱟᱫᱚ ᱱᱚᱣᱟ ᱫᱚ ᱨᱮᱡᱤᱥᱴᱟᱨᱰ ᱜᱮᱭᱟ ᱥᱮ ᱵᱟᱝ ᱨᱮᱡᱤᱥᱴᱟᱨᱰᱟ ᱱᱚᱣᱟ? ᱱᱚᱣᱟ ᱫᱚ 7 ᱱᱚᱵᱷᱮᱢᱵᱚᱨ 2023 ᱨᱮ ᱱᱚᱣᱟ ᱫᱚᱞᱮ ᱨᱮᱡᱤᱥᱴᱨᱮᱥᱚᱱ ᱦᱚᱪᱚ ᱠᱟᱜᱼᱟ᱾ ᱟᱨ ᱱᱚᱣᱟ ᱫᱚ ᱨᱮᱡᱤᱥᱴᱟᱨᱰ ᱥᱚᱝᱥᱛᱷᱟ ᱠᱟᱱᱟ᱾ ᱟᱨ ᱱᱚᱣᱟ ᱫᱚ ᱟᱭᱢᱟ ᱞᱮᱠᱟ ᱚᱞᱚᱜ ᱯᱟᱲᱦᱟᱜ ᱦᱚᱲ, ᱵᱩᱫᱽᱫᱷᱤᱡᱤᱵᱤ ᱦᱚᱲ, ᱥᱚᱢᱟᱡᱽ ᱟᱹᱭᱩᱨ ᱠᱚ, ᱥᱚᱢᱟᱡᱽ ᱫᱚᱨᱚᱫᱤᱭᱟᱹ ᱠᱚ, ᱱᱟᱜᱟᱢ ᱵᱟᱰᱟᱭ ᱠᱚ, ᱥᱟᱦᱤᱛᱠᱟᱨ ᱠᱚ, ᱞᱮᱠᱷᱚᱠ ᱠᱚ, ᱢᱮᱛᱟᱜ ᱢᱮ ᱟᱵᱚ ᱦᱚᱲ ᱦᱚᱯᱚᱱ ᱨᱮᱱ ᱚᱠᱚᱭ ᱟᱹᱭᱩᱨ ᱠᱚ ᱠᱟᱱᱟ ᱠᱚ, ᱯᱷᱩᱨᱜᱟᱹ ᱠᱟᱱᱟ ᱠᱚ, ᱠᱟᱨᱟᱢ ᱜᱩᱨᱩ ᱠᱟᱱᱟ ᱠᱚ, ᱩᱱᱠᱩ ᱡᱚᱛᱚᱣᱟᱜ ᱥᱟᱞᱦᱟ ᱛᱮᱜᱮ ᱛᱮᱦᱮᱧ ᱱᱚᱣᱟ ᱟᱠᱷᱲᱟ ᱫᱚᱞᱮ ᱵᱮᱨᱮᱫ ᱟᱠᱟᱫᱼᱟ ᱟᱹᱰᱤ ᱯᱨᱚᱭᱟᱥ ᱠᱟᱛᱮ᱾ ᱟᱫᱚ ᱢᱤᱫᱴᱮᱱ ᱥᱟᱣᱟᱞ ᱢᱤᱫᱴᱮᱱ ᱟᱹᱰᱤ ᱢᱟᱨᱟᱝ ᱨᱟᱠᱟᱵᱚᱜ ᱠᱟᱱᱟ᱾ ᱱᱚᱣᱟ ᱦᱚᱲ ᱠᱚ ᱢᱮᱱᱫᱟ ᱦᱟᱯᱲᱟᱢ ᱟᱠᱷᱲᱟ ᱟᱹᱨᱤᱪᱟᱹᱞᱤ ᱵᱟᱧᱪᱟᱣ ᱥᱚᱢᱤᱛᱤ ᱥᱮ ᱵᱟᱧᱪᱟᱣ ᱴᱨᱟᱥᱴ᱾ ᱟᱫᱚ ᱵᱚᱞᱮ ᱚᱠᱚᱭ ᱴᱷᱮᱱ ᱠᱷᱚᱱ ᱮᱸᱰᱮ ᱠᱷᱟᱡ ᱵᱟᱧᱪᱟᱜ ᱠᱟᱱᱟ? ᱚᱠᱚᱭ ᱤᱫᱤᱭᱮᱫᱟ ᱥᱮ ᱚᱠᱚᱭ ᱞᱚᱪᱟᱭᱮᱫᱟ, ᱚᱠᱚᱭ ᱵᱟᱧᱪᱟᱣᱮᱫᱟ, ᱚᱠᱚᱭ ᱠᱩᱢᱵᱽᱲᱩᱭᱮᱫᱟ? ᱟᱫᱚ ᱛᱮᱦᱮᱧᱟᱜ ᱫᱤᱱ ᱨᱮ ᱟᱢᱮᱢ ᱧᱮᱞ ᱠᱷᱟᱡ, ᱵᱟᱝᱢᱟ ᱠᱟᱛᱷᱟ ᱫᱤᱱ ᱨᱮ ᱯᱤᱞᱪᱩ ᱦᱟᱲᱟᱢ ᱯᱤᱞᱪᱩ ᱵᱩᱲᱦᱤ ᱠᱷᱚᱡ ᱢᱟᱱᱣᱟ ᱵᱚᱱ ᱵᱟᱹᱰ ᱵᱟᱲᱦᱟᱣ ᱮᱱᱟ, ᱩᱱᱨᱮ ᱢᱚᱡᱽ ᱛᱮ ᱦᱚᱲ ᱦᱚᱯᱚᱱ ᱟᱹᱰᱤ ᱢᱚᱡᱽ, ᱟᱹᱰᱤ ᱱᱟᱯᱟᱭ ᱨᱚᱯᱷᱟ ᱡᱚᱜᱟᱣ ᱠᱚ ᱛᱟᱦᱮᱱ, ᱱᱚᱝᱠᱟ ᱠᱚ ᱵᱟᱲᱦᱟᱜ, ᱡᱚᱛᱚ ᱞᱮᱠᱟ ᱛᱮᱠᱚ ᱞᱟᱦᱟᱜ, ᱚᱱᱟ ᱢᱮᱱ ᱠᱟᱛᱮ ᱵᱟᱝᱢᱟ ᱠᱟᱛᱷᱟ ᱪᱤᱛᱨᱤ ᱜᱷᱩᱴᱩ ᱴᱟᱺᱰᱤ ᱨᱮ 12 ᱵᱚᱪᱷᱚᱨ ᱫᱤᱱ ᱠᱚ ᱟᱪᱟᱨ ᱵᱤᱪᱟᱹᱨ ᱞᱮᱫᱟ᱾ ᱟᱨ ᱚᱱᱟ ᱟᱪᱟᱨ ᱵᱤᱪᱟᱹᱨ ᱛᱟᱭᱚᱢ ᱜᱮ ᱩᱱᱠᱩ ᱚᱱᱟ ᱠᱚ ᱢᱮᱱ ᱠᱮᱫᱟ, ᱱᱚᱣᱟ ᱫᱚ ᱥᱟᱹᱨᱤ ᱥᱟᱹᱨᱤ ᱵᱚᱱ ᱟᱪᱟᱨ ᱵᱤᱪᱟᱹᱨ ᱟᱠᱟᱫ ᱥᱮ ᱵᱟᱝ᱾ ᱚᱱᱟ ᱯᱚᱨᱤᱠᱷᱟ ᱞᱟᱹᱜᱤᱫ, ᱚᱱᱟ ᱧᱮᱞ ᱞᱟᱹᱜᱤᱫ ᱩᱱᱠᱩ ᱪᱮᱫ ᱠᱚ ᱪᱤᱠᱟ ᱠᱮᱫᱟ? ᱱᱟᱹᱭ ᱜᱟᱰᱟ ᱨᱮᱠᱚ ᱢᱮᱱ ᱠᱮᱫᱟ, ᱟᱪᱪᱷᱟ ᱵᱚᱱ ᱵᱚᱞᱚ ᱯᱟᱨᱚᱢᱚᱜᱼᱟ᱾ ᱡᱩᱫᱤ ᱱᱚᱣᱟ ᱫᱷᱚᱨᱚᱢ ᱵᱚᱱ ᱵᱤᱪᱟᱹᱨ ᱟᱠᱟᱫ ᱠᱷᱟᱱ, ᱛᱚᱵᱮ ᱡᱚᱛᱚ ᱦᱚᱲ ᱮᱠᱫᱚᱢ ᱨᱚᱦᱚᱲ ᱫᱷᱩᱲᱤ ᱞᱮᱠᱟ ᱵᱚᱱ ᱛᱟᱵᱚᱜᱼᱟ᱾ ᱟᱨ ᱚᱱᱠᱟ ᱜᱮ ᱥᱟᱹᱨᱤ ᱠᱚ ᱛᱟᱵ ᱮᱱᱟ, ᱡᱚᱛᱚ ᱦᱚᱲ ᱜᱮ ᱮᱠᱫᱚᱢ ᱛᱮ ᱩᱱᱟᱹᱜ ᱫᱟᱜ ᱛᱟᱞᱟ ᱨᱮᱠᱚ ᱛᱟᱵ ᱮᱱᱟ, ᱨᱚᱦᱚᱲ ᱫᱷᱩᱲᱤ ᱞᱮᱠᱟ ᱠᱚ ᱛᱟᱵ ᱮᱱᱟ᱾ ᱢᱮᱱᱠᱷᱟᱱ ᱚᱠᱚᱭᱴᱟᱜ ᱦᱚᱲ ᱛᱟᱭᱚᱢ ᱩᱛᱟᱹᱨ ᱨᱮᱭ ᱛᱟᱦᱮᱸ ᱠᱟᱱᱟ, ᱩᱱᱤ ᱫᱚ ᱡᱟᱸᱜᱟ ᱛᱟᱞᱠᱟ ᱱᱟᱥᱮᱭᱟᱜ ᱞᱚᱦᱚᱫ ᱮᱱ ᱛᱟᱭᱟ᱾ ᱩᱱᱨᱮ ᱡᱚᱛᱚ ᱦᱚᱲᱟᱜ ᱠᱚ ᱧᱮᱞ ᱠᱮᱫ ᱠᱷᱟᱱ, ᱩᱱᱠᱩ ᱵᱟᱰᱟᱭ ᱠᱮᱫᱟ, ᱦᱮᱸᱫᱟ, ᱚᱠᱟ ᱴᱷᱮᱡ ᱪᱚᱵᱚᱱ ᱜᱟᱹᱞᱛᱤ ᱠᱮᱫᱟ, ᱚᱠᱟ ᱴᱷᱮᱡ ᱪᱚ ᱵᱟᱝ ᱡᱩᱛ ᱞᱮᱱᱟ᱾ ᱟᱫᱚ ᱩᱱᱨᱮ ᱠᱟᱛᱷᱟᱡ ᱟᱨᱦᱚᱸ 5 ᱢᱟᱦᱟ ᱟᱨᱦᱚᱸ ᱫᱟᱜ ᱛᱟᱞᱟᱨᱮ ᱯᱚᱨᱟᱭᱱᱤ ᱥᱟᱠᱟᱢ ᱪᱮᱛᱟᱱ ᱛᱮ ᱯᱟᱨᱚᱢ ᱠᱟᱛᱮ ᱩᱱᱠᱩ ᱠᱚ ᱵᱤᱪᱟᱹᱨ ᱫᱚᱲᱦᱟ ᱠᱮᱫᱟ᱾ ᱢᱤᱢᱤᱫ ᱥᱮᱫ ᱠᱚ ᱵᱤᱪᱷᱱᱟᱹᱣ ᱠᱮᱫᱟ, ᱧᱮᱞ ᱠᱮᱫᱟ ᱠᱚ ᱰᱟᱹᱜᱽᱨᱤᱱ ᱟᱭᱳ, ᱚᱠᱚᱭ ᱫᱚ ᱱᱟᱣᱟᱱ ᱠᱚ ᱦᱩᱭᱩᱜ ᱨᱮ ᱩᱱᱠᱩ ᱠᱟᱹᱢᱤ ᱠᱚ ᱦᱤᱡᱩᱜ ᱠᱟᱱ, ᱰᱚᱢ ᱵᱩᱰᱷᱤ ᱦᱚᱸᱵᱚᱱ ᱢᱮᱛᱟ ᱠᱚᱣᱟ, ᱩᱱᱠᱩᱣᱟᱜ ᱵᱮᱨᱦᱚᱱ ᱟᱨ ᱨᱟᱭᱵᱟᱨᱤᱭᱟᱜ ᱵᱮᱨᱦᱚᱱ ᱵᱟᱠᱚ ᱛᱚᱭ ᱟᱠᱟᱫ᱾ ᱚᱱᱟ ᱠᱚ ᱛᱚᱭ ᱠᱮᱫ ᱠᱷᱟᱡ ᱠᱩᱲᱤ ᱜᱤᱫᱽᱨᱟᱹᱣᱟᱜ ᱫᱚ ᱯᱮ ᱢᱩᱬᱤ, ᱠᱚᱲᱟ ᱜᱤᱫᱽᱨᱟᱹᱣᱟᱜ ᱫᱚ ᱢᱚᱬᱮ ᱢᱩᱬᱤ᱾ ᱟᱨ ᱚᱱᱠᱟ ᱜᱮ ᱵᱟᱯᱞᱟ ᱵᱤᱦᱟᱹ ᱨᱮᱦᱚᱸ ᱨᱟᱭᱵᱟᱨᱤᱡ ᱛᱤᱱᱟᱹᱜ ᱮ ᱧᱟᱢᱟ, ᱚᱱᱟ ᱠᱚ ᱛᱚᱭ ᱠᱮᱫ ᱠᱷᱟᱡ ᱜᱮ ᱥᱟᱹᱨᱤᱜᱮ ᱟᱨᱦᱚᱸ ᱠᱚ ᱯᱚᱨᱤᱠᱠᱷᱟ ᱠᱮᱫᱟ ᱚᱱᱟ ᱠᱟᱛᱷᱟ᱾ ᱩᱱᱨᱮ ᱜᱩᱲᱜᱩ ᱫᱷᱤᱨᱤ ᱠᱚ ᱪᱟᱯᱮ ᱠᱮᱫᱟ ᱟᱨ ᱵᱟᱦᱟ ᱛᱩᱞᱟᱹᱢ ᱠᱚ ᱩᱨᱩᱢ ᱞᱮᱫᱟ᱾ ᱟᱨ ᱱᱚᱝᱠᱟ ᱠᱟᱛᱮ ᱦᱚᱲ ᱦᱚᱯᱚᱱᱟᱜ ᱥᱚᱝᱵᱤᱫᱷᱟᱱᱮᱢ ᱢᱮᱛᱟᱜ, ᱟᱵᱚᱣᱟᱜ ᱟᱹᱱ ᱟᱹᱨᱤᱢ ᱢᱮᱛᱟᱜ, ᱟᱹᱨᱤᱪᱟᱹᱞᱤᱢ ᱢᱮᱛᱟᱜ, ᱚᱱᱟ ᱠᱚ ᱵᱮᱱᱟᱣ ᱞᱮᱫᱟ᱾ ᱚᱱᱟ ᱤᱭᱟᱹ ᱛᱮᱜᱮ ᱛᱮᱦᱮᱧ ᱱᱚᱣᱟ ᱮᱥᱤᱭᱟ ᱢᱟᱦᱟᱫᱮᱥ ᱨᱮᱭᱟᱜ ᱡᱟᱦᱟᱸ ᱨᱟᱡᱽ ᱴᱚᱴᱷᱟ ᱨᱮᱜᱮ ᱟᱵᱚ ᱦᱚᱲ ᱦᱚᱯᱚᱱ ᱦᱮᱱᱟᱜ ᱵᱚᱱ, ᱢᱤᱫ ᱞᱮᱠᱟᱜᱮ ᱟᱵᱚᱣᱟᱜ ᱞᱟᱠ ᱞᱟᱠᱪᱟᱨ, ᱵᱤᱱᱛᱤ ᱵᱟᱠᱷᱮᱬ, ᱫᱷᱚᱨᱚᱢ ᱥᱮᱵᱟ ᱫᱷᱚᱨᱚᱢ, ᱟᱨ ᱵᱟᱯᱞᱟ ᱠᱟᱱ, ᱵᱤᱦᱟᱹ ᱠᱟᱱ, ᱵᱷᱟᱸᱰᱟᱱ ᱠᱟᱱ, ᱭᱟ ᱢᱮᱛᱟᱜ ᱢᱮ ᱟᱢᱟᱜ ᱱᱟᱨᱛᱟ ᱠᱟᱱ, ᱡᱚᱛᱚ ᱢᱤᱫ ᱜᱮᱛᱟ ᱵᱚᱱᱟ, ᱵᱟᱝ ᱵᱷᱤᱱᱩᱣᱟ᱾ ᱟᱨ ᱫᱷᱟᱹᱨᱛᱤ ᱯᱩᱨᱤ ᱨᱮᱭᱟᱜ ᱡᱟᱦᱟᱸ ᱴᱚᱴᱷᱟ ᱨᱮᱜᱮ ᱡᱩᱫᱤ ᱦᱚᱲ ᱥᱟᱱᱛᱟᱲ ᱦᱚᱯᱚᱱ ᱦᱮᱱᱟᱜ ᱵᱚᱱ, ᱚᱠᱚᱭ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱝᱥᱚ ᱠᱟᱱᱟ ᱠᱚ, ᱩᱱᱠᱩ ᱫᱚ ᱛᱮᱦᱮᱧ ᱦᱚᱸ ᱵᱷᱟᱥᱟ ᱢᱤᱫ ᱜᱮᱛᱟ ᱵᱚᱱᱟ᱾ ᱟᱵᱚ ᱫᱚ ᱴᱚᱴᱷᱟ ᱵᱤᱥᱮᱥ ᱨᱮ ᱨᱚᱲ ᱵᱟᱝ ᱡᱩᱫᱟᱹ ᱛᱟᱵᱚᱱᱟ, ᱢᱮᱱᱠᱷᱟᱱ ᱮᱴᱟᱜ ᱮᱴᱟᱜ ᱡᱟᱹᱛᱤ ᱨᱮᱫᱚ ᱱᱚᱣᱟ ᱠᱚ ᱜᱩᱱ ᱫᱚ ᱵᱟᱹᱱᱩᱜᱼᱟ᱾ ᱩᱱᱠᱩ ᱫᱚ ᱚᱠᱟ ᱴᱚᱴᱷᱟ ᱨᱮ ᱚᱠᱚᱭᱮ ᱵᱟᱥᱟᱣ ᱠᱟᱱᱟ, ᱚᱱᱠᱟᱱᱟᱜ ᱜᱮ ᱨᱚᱲᱟ᱾ ᱟᱨ ᱩᱱᱤ ᱟᱭᱟᱜ ᱵᱷᱟᱥᱟ ᱛᱮ ᱵᱟᱭ ᱵᱟᱰᱟᱭᱟ, ᱱᱩᱭ ᱫᱚ ᱤᱧ ᱨᱮᱱ ᱡᱟᱹᱛᱤ ᱠᱟᱱᱟ ᱢᱮᱱᱛᱮ᱾ ᱢᱮᱱᱠᱷᱟᱱ ᱟᱵᱚ ᱫᱚ ᱡᱟᱦᱟᱸ ᱠᱚᱱᱟ ᱨᱮᱜᱮᱢ ᱪᱟᱞᱟᱜᱼᱟ, ᱡᱩᱫᱤ ᱦᱚᱲ ᱛᱮ ᱨᱚᱲ ᱠᱮᱫ ᱠᱷᱟᱱ ᱢᱮᱱᱟ, "ᱱᱩᱭ ᱫᱚ ᱟᱞᱮ ᱦᱚᱲ ᱠᱟᱱᱟᱭ", ᱟᱹᱰᱤ ᱜᱚᱨᱚᱵᱮᱢ ᱟᱹᱭᱠᱟᱹᱣᱟ᱾ ᱨᱟᱹᱥᱠᱟᱹᱢ ᱟᱹᱭᱠᱟᱹᱣᱟ᱾ ᱟᱫᱚ ᱱᱚᱜᱼᱚ ᱱᱚᱝᱠᱟᱱᱟᱜ ᱡᱤᱱᱤᱥ ᱚᱠᱟ ᱫᱚ ᱩᱱᱠᱩ ᱠᱚ ᱵᱮᱱᱟᱣ ᱞᱮᱫ, ᱚᱱᱟ ᱛᱮᱦᱮᱧ ᱫᱚ ᱟᱫᱚᱜ ᱠᱟᱱᱟ᱾ ᱚᱱᱟ ᱠᱟᱹᱦᱤ ᱱᱟ ᱠᱟᱹᱦᱤ ᱚᱱᱟᱨᱮ ᱫᱷᱩᱲᱤ ᱛᱮ ᱞᱟᱯᱲᱩᱸᱰᱤᱜ ᱠᱟᱱᱟ᱾ ᱟᱨ ᱚᱱᱠᱟᱱ ᱦᱚᱲ ᱟᱵᱚᱣᱟᱜ ᱥᱚᱢᱟᱡᱽ ᱨᱮᱠᱚ ᱡᱟᱱᱟᱢ ᱮᱱᱟ, ᱚᱠᱚᱭ ᱫᱚ ᱚᱱᱟ ᱡᱤᱱᱤᱥ ᱠᱚ ᱵᱤᱠᱨᱤᱛᱤᱭᱮᱫ ᱛᱟᱵᱚᱱᱟ, ᱵᱟᱹᱲᱤᱡᱮᱫ ᱛᱟᱵᱚᱱᱟ ᱠᱚ᱾ ᱟᱨ ᱟᱵᱚᱣᱟᱜ ᱡᱤᱱᱤᱥ ᱨᱮ ᱠᱩᱪ ᱱᱟ ᱠᱩᱪ ᱞᱟᱜᱟᱣ ᱠᱟᱛᱮ, ᱡᱮᱞᱮᱠᱟ ᱚᱱᱮ ᱠᱚ ᱢᱮᱱᱟ ᱠᱟᱹᱦᱩ ᱟᱭᱟᱜ ᱪᱩᱯᱤ ᱨᱮ ᱢᱟᱨᱟᱜ ᱯᱤᱧᱪᱟᱹᱨ ᱞᱟᱜᱟᱣ ᱠᱟᱛᱮ ᱢᱮᱱᱫᱟ, "ᱤᱧ ᱦᱚᱧ ᱢᱟᱨᱟᱜ ᱠᱟᱱ ᱜᱮᱭᱟ", ᱚᱱᱠᱟ ᱜᱮ ᱛᱮᱦᱮᱧ ᱚᱠᱚᱭ ᱦᱚᱲ ᱪᱚ ᱟᱵᱚᱣᱟᱜ ᱱᱚᱣᱟ ᱦᱚᱨᱟ ᱠᱷᱚᱡ ᱠᱚ ᱚᱪᱚᱜ ᱮᱱᱟ, ᱟᱨ ᱩᱱᱠᱩ ᱦᱚᱸᱠᱚ ᱢᱮᱱᱫᱟ, "ᱱᱚᱣᱟ ᱦᱚᱸ ᱟᱵᱚᱣᱟᱜ ᱠᱟᱱ ᱜᱮᱭᱟ᱾" ᱟᱨ ᱡᱮᱞᱮᱠᱟ ᱩᱫᱟᱦᱚᱨᱚᱱ ᱥᱚᱨᱩᱯ ᱤᱧ ᱢᱮᱱᱟ, ᱡᱟᱦᱟᱸᱭ ᱢᱟᱛᱠᱚᱢ ᱠᱷᱩᱱᱴᱤ ᱵᱤᱫᱟ ᱢᱟᱰᱣᱟ ᱞᱟᱛᱟᱨ ᱨᱮ, ᱟᱨ ᱚᱱᱟ ᱪᱚᱴ ᱨᱮ ᱢᱤᱫᱴᱮᱡ ᱪᱮᱫ ᱠᱟᱴ ᱪᱚ ᱥᱩᱠᱨᱤ ᱠᱩᱸᱰᱨᱟᱹ ᱞᱮᱠᱟᱱᱮ ᱟᱸᱠᱟᱣᱟᱭ᱾ ᱟᱨ ᱱᱚᱝᱠᱟ ᱠᱟᱛᱮ ᱟᱵᱚᱣᱟᱜ ᱥᱚᱢᱟᱡᱽ ᱨᱮᱭᱟᱜ ᱢᱤᱫᱴᱮᱱ ᱟᱹᱰᱤ ᱢᱟᱨᱟᱝ ᱵᱤᱠᱨᱤᱛᱤ ᱦᱩᱭᱩᱜ ᱠᱟᱱᱟ᱾ ᱟᱫᱚ ᱚᱱᱟ ᱤᱭᱟᱹ ᱛᱮᱞᱮ ᱢᱮᱱ ᱠᱮᱫᱟ, ᱵᱟᱝ, ᱟᱵᱚᱨᱮᱱ ᱦᱚᱲ ᱡᱚᱜᱟᱣ ᱵᱟᱧᱪᱟᱣ ᱡᱟᱹᱨᱩᱲᱟ᱾ ᱡᱩᱫᱤ ᱟᱵᱚᱣᱟᱜ ᱫᱮᱥ ᱵᱟᱝ ᱵᱟᱧᱪᱟᱣ ᱞᱮᱱᱠᱷᱟᱱ, ᱟᱵᱚᱣᱟᱜ ᱛᱟᱹᱨᱤ ᱵᱟᱝ ᱵᱟᱧᱪᱟᱣ ᱞᱮᱱᱠᱷᱟᱱ, ᱡᱟᱹᱛᱤ ᱛᱟᱹᱨᱤ ᱢᱮᱴᱟᱜ ᱛᱟᱵᱚᱱᱟ ᱟᱨ ᱢᱤᱫ ᱫᱤᱱ ᱵᱚᱱ ᱢᱚᱦᱚᱨ ᱢᱮᱴᱟᱜᱼᱟ᱾ ᱟᱫᱚ ᱱᱚᱜᱼᱚ ᱱᱚᱣᱟ ᱟᱪᱪᱷᱟ, ᱵᱤᱪ ᱨᱮ ᱱᱟᱥᱮᱭᱟᱜ ᱤᱧ ᱴᱚᱠᱟᱣ ᱢᱮ ᱛᱟᱞᱟᱝᱟ᱾ ᱵᱤᱪ ᱨᱮ ᱤᱧ ᱢᱮᱱ ᱞᱮᱫᱟ ᱮᱦᱚᱵ ᱩᱛᱟᱹᱨ ᱨᱮ, ᱵᱚᱞᱮ ᱱᱚᱣᱟ ᱟᱠᱷᱲᱟ ᱨᱮᱡᱤᱥᱴᱟᱨ ᱛᱟᱯᱮᱭᱟ ᱥᱮ ᱵᱟᱝ? ᱱᱚᱣᱟ ᱫᱚ ᱱᱚᱣᱟ ᱤᱭᱟᱹᱛᱮᱧ ᱢᱮᱱ ᱞᱮᱫᱟ, ᱪᱮᱫᱟᱜ ᱥᱮ ᱵᱚᱞᱮ ᱱᱤᱛᱚᱜ ᱱᱚᱝᱠᱟᱱᱟᱜ ᱠᱟᱨᱭᱚᱠᱨᱚᱢ ᱞᱟᱹᱜᱤᱫ ᱦᱚᱸ ᱪᱮᱫ ᱡᱟᱹᱨᱩᱲᱚᱜ ᱠᱟᱱᱟ? ᱵᱟᱡᱮᱴ ᱡᱟᱹᱨᱩᱲᱚᱜ ᱠᱟᱱᱟ, ᱯᱚᱭᱥᱟ ᱡᱟᱹᱨᱩᱲᱚᱜ ᱠᱟᱱᱟ, ᱚᱱᱟ ᱛᱟᱠᱤ ᱵᱚᱞᱮ ᱥᱚᱨᱠᱟᱨ ᱥᱮᱫ ᱠᱷᱚᱱ ᱥᱚᱦᱟᱭᱚᱛᱟ ᱧᱟᱢ ᱫᱟᱲᱮᱭᱟᱜ, ᱱᱚᱣᱟ ᱤᱭᱟᱹᱛᱮ ᱱᱚᱣᱟᱧ ᱢᱮᱱ ᱞᱮᱫᱟ, ᱴᱷᱤᱠ ᱜᱮᱭᱟ᱾ ᱟᱨ ᱚᱠᱟᱢ ᱢᱮᱱ ᱠᱮᱫ ᱵᱚᱞᱮ ᱱᱤᱛᱚᱜ ᱟᱵᱚᱣᱟᱜ ᱚᱱᱟ ᱢᱟᱛᱠᱚᱢ ᱠᱷᱩᱱᱴᱤ ᱪᱷᱟᱰᱟ ᱠᱟᱛᱮ ᱮᱴᱟᱜᱟᱜ ᱠᱷᱩᱱᱴᱤ ᱚᱸᱰᱮ ᱵᱤᱫᱩᱜ ᱠᱟᱱᱟ, ᱟᱫᱚ ᱱᱚᱣᱟ ᱨᱮᱱ ᱡᱤᱢᱢᱮᱣᱟᱨ ᱫᱚ ᱚᱠᱚᱭ ᱠᱟᱱᱟᱭ? ᱦᱮᱱᱟᱜ ᱠᱚᱣᱟ ᱟᱵᱚᱨᱮᱱ ᱦᱚᱲ ᱠᱟᱹᱦᱤ ᱠᱚ ᱞᱟᱹᱜᱤᱫ, ᱩᱱᱠᱩ ᱤᱸᱰᱤᱡ ᱠᱚ ᱞᱟᱹᱜᱤᱫ ᱟᱭᱢᱟ ᱞᱮᱠᱟᱱᱟᱜ ᱱᱚᱰᱮ ᱥᱚᱲᱭᱚᱱᱛᱨᱚ ᱪᱟᱞᱟᱣ ᱮᱱᱟ, ᱟᱭᱢᱟ ᱞᱮᱠᱟᱱᱟᱜ ᱚᱱᱠᱟᱱᱟᱜ ᱦᱟᱢᱞᱟ ᱦᱮᱱᱟᱜᱼᱟ᱾ ᱟᱫᱚ ᱚᱱᱟ ᱠᱷᱚᱡ ᱫᱩᱜᱩᱜ ᱞᱟᱹᱜᱤᱫ, ᱵᱟᱧᱪᱟᱜ ᱞᱟᱹᱜᱤᱫ ᱫᱚ ᱟᱛᱳ ᱨᱮᱱ ᱢᱟᱹᱡᱷᱤ, ᱟᱛᱳ ᱨᱮᱱ ᱨᱟᱭᱚᱛ, ᱩᱱᱠᱩ ᱡᱟᱜᱽᱣᱟᱨ ᱠᱚ ᱦᱩᱭᱩᱜᱼᱟ᱾ ᱟᱨ ᱱᱚᱣᱟ ᱢᱟᱫᱽᱫᱷᱚᱢ ᱛᱮᱞᱮ ᱡᱟᱜᱽᱣᱟᱨᱮᱫ ᱠᱚᱣᱟ, ᱵᱟᱝ, ᱚᱠᱟ ᱟᱯᱱᱟᱨᱟᱜ ᱫᱟᱨᱮ ᱠᱟᱱᱟ᱾ ᱟᱨ ᱚᱠᱚᱭ ᱦᱚᱲ ᱠᱚ ᱮᱴᱟᱜ ᱥᱮᱫ ᱟᱠᱟᱱᱟ, ᱩᱱᱠᱩ ᱞᱟᱹᱜᱤᱫ ᱦᱚᱸ ᱱᱚᱣᱟᱧ ᱢᱮᱱᱟ, ᱟᱢ ᱫᱚ ᱢᱤᱫᱴᱮᱡ ᱫᱟᱨᱮ ᱨᱮ ᱵᱟᱸᱫᱟ ᱞᱮᱠᱟ ᱦᱮᱱᱟᱢᱟ᱾ ᱩᱞ ᱫᱟᱨᱮ ᱨᱮᱭᱟᱜ ᱵᱟᱸᱫᱟ ᱦᱮᱱᱟᱜᱼᱟ, ᱩᱞ ᱵᱟᱸᱫᱟ ᱠᱚ ᱢᱮᱛᱟᱜᱼᱟ᱾ ᱡᱩᱫᱤ ᱚᱱᱟ ᱫᱟᱨᱮ ᱜᱮᱢ ᱛᱚᱞ ᱜᱚᱡ ᱞᱮᱠᱷᱟᱱ, ᱚᱱᱟ ᱵᱟᱸᱫᱟ ᱨᱮᱭᱟᱜ ᱫᱚ ᱡᱟᱦᱟᱱ ᱢᱩᱨᱟᱫ ᱵᱟᱝ ᱛᱟᱦᱮᱱᱟ, ᱟᱯᱱᱮ ᱟᱯ ᱜᱚᱡᱚᱜᱼᱟ᱾ ᱚᱱᱟ ᱤᱭᱟᱹᱛᱮᱧ ᱢᱮᱱᱟ, ᱟᱯᱮ ᱦᱚᱸ ᱡᱟᱦᱟᱸ ᱛᱮᱜᱮᱢ ᱪᱟᱞᱟᱣ ᱟᱠᱟᱱ, ᱚᱱᱟ ᱚᱠᱟ ᱫᱟᱨᱮ ᱨᱮ ᱦᱮᱱᱟᱢᱟ, ᱚᱠᱟ ᱴᱷᱮᱡ ᱦᱮᱱᱟᱢᱟ, ᱚᱱᱟ ᱟᱞᱚᱢ ᱵᱮᱨᱵᱟᱫᱟ, ᱵᱟᱝᱠᱷᱟᱱ ᱥᱣᱚᱛᱟ ᱟᱢᱮᱢ ᱪᱟᱵᱟᱜᱼᱟ᱾ ᱟᱪᱪᱷᱟ, ᱟᱨᱦᱚᱸᱧ ᱴᱚᱠᱟᱣ ᱢᱮ ᱛᱟᱞᱟᱝᱟ᱾ ᱱᱚᱣᱟ ᱨᱮᱫᱚ ᱮᱱᱛᱮ ᱤᱧᱟᱹᱜ ᱢᱮᱱ ᱞᱮᱠᱟ ᱛᱮᱫᱚ ᱮᱱᱛᱮ ᱱᱚᱣᱟ ᱢᱟᱹᱡᱷᱤ ᱦᱟᱲᱟᱢ ᱥᱮ ᱮᱱᱛᱮ ᱞᱮᱠᱷᱟ ᱡᱚᱱᱟ ᱦᱚᱲ ᱠᱚ, ᱱᱩᱠᱩᱣᱟᱜ ᱫᱳᱥᱤ ᱠᱟᱱᱟ᱾ ᱟᱨ ᱮᱱᱛᱮ ᱱᱤᱛᱚᱜ ᱧᱮᱞᱚᱜᱚᱜ ᱠᱟᱱᱟ ᱞᱟᱜᱽᱵᱷᱟᱜᱽ ᱨᱮ ᱟᱭᱢᱟ ᱡᱟᱭᱜᱟ ᱨᱮ, ᱭᱟᱱᱤ ᱢᱮᱱ ᱠᱮᱭᱟ ᱵᱚᱞᱮ ᱯᱨᱚᱛᱮᱠ ᱟᱛᱳ ᱨᱮ ᱞᱮᱠᱟ ᱚᱱᱠᱟ ᱱᱚᱣᱟ ᱟᱵᱚᱣᱟᱜ ᱵᱤᱫᱤᱱ ᱥᱚᱢᱟᱡᱽ ᱠᱷᱚᱡ ᱮᱴᱟᱜ ᱥᱚᱢᱟᱡᱽ ᱥᱮᱫ ᱦᱚᱲ ᱠᱚ ᱜᱟᱸᱡᱮᱲ ᱠᱟᱱᱟ, ᱴᱷᱤᱠ ᱜᱮᱭᱟ? ᱟᱫᱚ ᱪᱮᱫ ᱛᱚᱵᱮ ᱜᱚᱴᱟ ᱫᱤᱥᱚᱢ ᱨᱮᱱ ᱜᱮ ᱮᱱᱛᱮ ᱢᱟᱹᱡᱷᱤ ᱦᱟᱲᱟᱢ ᱠᱚ ᱥᱮ ᱞᱮᱠᱷᱟ ᱡᱚᱱᱟ ᱦᱚᱲ ᱫᱚ ᱩᱱᱠᱩ ᱫᱚ ᱵᱚᱵᱮ ᱜᱮᱭᱟ ᱠᱚ, ᱛᱚᱵᱮ ᱚᱸᱰᱮ ᱠᱚ ᱵᱷᱟᱲᱠᱟᱣ ᱦᱚᱪᱚᱭᱮᱫ ᱠᱚᱣᱟ, ᱩᱱᱠᱩ ᱮᱴᱟᱜ ᱥᱚᱢᱟᱡᱽ ᱥᱮᱫ ᱵᱟᱠᱚ ᱠᱚᱱᱴᱨᱳᱞ ᱫᱟᱲᱮᱭᱟᱠᱚ ᱠᱟᱱᱛᱮ? ᱚᱱᱠᱟᱱ ᱢᱟᱹᱡᱷᱤ ᱦᱟᱲᱟᱢ ᱫᱚ ᱚᱠᱟ ᱡᱟᱭᱜᱟ ᱨᱮ ᱦᱮᱱᱟᱜ ᱠᱚ, ᱩᱱᱠᱩ ᱫᱚ ᱟᱵᱚᱨᱮᱱ ᱡᱚᱛᱚ ᱚᱞᱚᱜ ᱯᱟᱲᱦᱟᱜ ᱦᱚᱲ ᱫᱚᱠᱚ ᱵᱟᱝ ᱠᱟᱱᱟ, ᱢᱮᱱᱠᱷᱟᱱ ᱚᱠᱟ ᱟᱹᱱ ᱟᱹᱨᱤ ᱠᱟᱱᱟ, ᱱᱤᱭᱚᱢ ᱠᱟᱱᱟ, ᱩᱱᱠᱩ ᱫᱚᱠᱚ ᱯᱟᱸᱡᱟᱭᱮᱫ ᱜᱮᱭᱟ᱾ ᱥᱟᱣᱟᱞ ᱫᱚ ᱨᱟᱠᱟᱵᱚᱜ ᱠᱟᱱᱟ, ᱚᱠᱚᱭ ᱦᱚᱲ ᱠᱚ ᱵᱷᱟᱴᱠᱟᱣᱮᱫ ᱠᱚ? ᱟᱵᱚᱨᱮᱱ ᱦᱚᱲ ᱫᱚ ᱨᱮᱸᱜᱮᱡ ᱱᱟᱞᱦᱟ ᱛᱩᱢᱟᱹᱞ ᱦᱚᱲ ᱠᱟᱱᱟ ᱠᱚ᱾ ᱚᱠᱚᱭ ᱫᱚ ᱨᱟᱱ ᱢᱩᱨᱜᱟᱹᱱ ᱢᱮᱱ ᱠᱟᱛᱮ, ᱚᱠᱚᱭ ᱫᱚ ᱥᱠᱩᱞ ᱨᱮᱭᱟᱜ ᱥᱤᱠᱥᱟ ᱢᱮᱱ ᱠᱟᱛᱮ, ᱩᱱᱠᱩ ᱫᱚ ᱚᱠᱚᱭ ᱫᱚ ᱵᱚᱞᱮ ᱪᱮᱫ ᱪᱚ ᱚᱱᱠᱟᱱᱟᱜ ᱞᱟᱞᱚᱪ ᱮᱢ ᱠᱟᱛᱮ ᱠᱚ ᱚᱱᱠᱟᱭᱮᱫ ᱠᱚᱣᱟ᱾ ᱩᱱᱠᱩ ᱦᱚᱲ ᱦᱚᱸ ᱢᱤᱫ ᱫᱤᱱ ᱠᱚ ᱦᱤᱡᱩᱜᱼᱟ, ᱵᱟᱝ ᱦᱤᱡᱩᱜ ᱨᱮᱭᱟᱜ ᱥᱟᱣᱟᱞ ᱜᱮ ᱵᱟᱝ ᱠᱟᱱᱟ᱾ ᱟᱫᱚ ᱚᱱᱟ ᱤᱭᱟᱹᱛᱮᱧ ᱢᱮᱱᱟ, ᱟᱢᱟᱜ ᱛᱟᱹᱨᱤ ᱢᱚᱡᱽ ᱢᱚᱡᱽᱵᱩᱛ ᱛᱟᱦᱮᱱ ᱠᱷᱟᱡ, ᱟᱢᱟᱜ ᱡᱟᱹᱛᱤ ᱢᱚᱡᱽ ᱛᱟᱦᱮᱱ ᱠᱷᱟᱡ ᱫᱚ ᱚᱱᱟ ᱥᱚᱢᱟᱡᱽ ᱦᱤᱡᱩᱜᱼᱟ᱾ ᱟᱨ ᱚᱱᱟ ᱫᱤᱱ ᱦᱚᱸ ᱥᱟᱺᱜᱤᱧ ᱫᱚ ᱵᱟᱹᱱᱩᱜᱼᱟ᱾ ᱟᱫᱚ ᱟᱨᱦᱚᱸᱧ ᱢᱮᱱ ᱛᱟᱞᱟᱝᱟ, ᱵᱚᱞᱮ ᱱᱚᱣᱟ ᱢᱟ ᱵᱚᱞᱮ ᱥᱚᱝᱵᱤᱫᱷᱟᱱ ᱨᱮ ᱚᱞ ᱢᱮᱱᱟᱜᱼᱟ, ᱵᱚᱞᱮ ᱫᱷᱚᱨᱢ ᱱᱤᱨᱯᱮᱠᱥ ᱨᱮᱭᱟᱜ ᱵᱚᱞᱮ ᱟᱡᱟᱫᱤ ᱢᱮᱱᱟᱜᱼᱟ᱾ ᱟᱫᱚ ᱩᱱᱤ ᱦᱚᱲ ᱠᱚᱱᱴᱨᱳᱞ ᱫᱚ ᱪᱮᱫ ᱞᱮᱠᱟ ᱢᱩᱥᱠᱤᱞ ᱵᱟᱝ, ᱟᱹᱰᱤ ᱢᱚᱡᱽ ᱠᱟᱛᱷᱟᱢ ᱨᱚᱲ ᱮᱫᱟ᱾ ᱫᱷᱚᱨᱚᱢ ᱱᱤᱨᱯᱮᱠᱥ ᱫᱚ ᱥᱚᱝᱵᱤᱫᱷᱟᱱ ᱨᱮ ᱚᱞ ᱦᱮᱱᱟᱜᱼᱟ᱾ ᱦᱮᱸ᱾ ᱵᱤᱞᱠᱩᱞ ᱠᱟᱛᱷᱟᱧ ᱢᱮᱱᱫᱟ᱾ ᱟᱢ ᱦᱚᱸᱢ ᱢᱮᱱᱫᱟ, ᱡᱚᱛᱚ ᱦᱚᱲ ᱵᱚᱱ ᱵᱟᱰᱟᱭ ᱜᱮᱭᱟ᱾ ᱤᱧ ᱦᱚᱸ ᱵᱟᱹᱧ ᱢᱟᱱᱟᱭᱮᱫᱮᱭᱟ ᱡᱟᱦᱟᱸᱭ᱾ ᱤᱧ ᱫᱚᱧ ᱢᱮᱱᱟ, ᱟᱢ ᱫᱚ ᱡᱩᱫᱤ ᱢᱤᱫᱴᱮᱡ ᱫᱩᱨᱜᱟ ᱢᱟᱭ ᱫᱚ ᱦᱤᱱᱫᱩ ᱫᱷᱚᱨᱚᱢ ᱨᱮᱱ ᱫᱮᱵᱤ ᱠᱟᱱᱟ, ᱡᱩᱫᱤ ᱩᱱᱤ ᱪᱚᱴ ᱨᱮ ᱟᱢ ᱠᱩᱨᱩᱥ ᱮᱢ ᱛᱚᱞ ᱠᱷᱟᱡ, ᱚᱱᱟ ᱚᱠᱚᱭ ᱵᱟᱨᱫᱟᱥᱛ ᱛᱟᱢᱟ? ᱟᱢ ᱚᱱᱠᱟ ᱜᱮ ᱡᱟᱦᱮᱨ ᱛᱷᱟᱱ ᱠᱟᱱᱟ, ᱚᱱᱟ ᱫᱚ ᱦᱚᱲ ᱦᱚᱯᱚᱱᱟᱜ ᱫᱷᱚᱨᱚᱢ ᱥᱛᱷᱟᱱ ᱠᱟᱱᱟ᱾ ᱚᱱᱟᱨᱮ ᱡᱟᱦᱟᱸᱭ ᱡᱤᱥᱩ ᱡᱟᱦᱮᱨ ᱮ ᱵᱮᱱᱟᱣ ᱠᱷᱟᱱ, ᱱᱚᱣᱟ ᱫᱚ ᱚᱠᱟᱴᱟᱜ ᱞᱮᱠᱟᱱᱟᱜ ᱤᱭᱟᱹ ᱠᱟᱱᱟ? ᱡᱟᱦᱟᱱ ᱱᱤᱭᱟᱹ ᱫᱚ ᱵᱷᱮᱫ ᱫᱚ ᱵᱟᱝ ᱠᱟᱱᱟ᱾ ᱟᱢ ᱡᱟᱦᱟᱱᱟᱜ ᱜᱮ ᱢᱟᱱᱟᱣ ᱢᱮ, ᱵᱟᱹᱧ ᱢᱟᱱᱟᱭᱮᱫ ᱢᱮᱭᱟ, ᱢᱮᱱᱠᱷᱟᱱ ᱤᱧᱟᱹᱜ ᱡᱤᱱᱤᱥ ᱮᱢ ᱵᱤᱠᱨᱤᱛᱤ ᱠᱷᱟᱡ, ᱵᱟᱹᱲᱤᱡ ᱠᱷᱟᱡ, ᱛᱚᱵᱮ ᱫᱚᱧ ᱨᱚᱲ ᱜᱮᱭᱟ, ᱨᱚᱲ ᱜᱤᱭᱟᱹᱧ ᱚᱱᱟ ᱫᱚ᱾ ᱪᱟᱞᱤᱭᱮ, ᱱᱚᱜᱼᱚ ᱱᱚᱝᱠᱟ ᱵᱷᱤᱰᱤᱭᱳ ᱡᱟᱹᱥᱛᱤ ᱵᱟᱵᱚᱱ ᱡᱤᱞᱤᱧᱟ᱾ ᱟᱨ ᱥᱮ ᱮᱱᱛᱮ ᱱᱩᱭ ᱤᱧᱨᱮᱱ ᱠᱮᱢᱮᱨᱟᱢᱮᱱ ᱦᱚᱸ ᱯᱟᱥᱮ ᱢᱤᱫ ᱵᱟᱨ ᱥᱟᱣᱟᱞ ᱢᱮᱱᱟᱜ ᱛᱟᱭᱟ᱾ ᱟᱫᱚ ᱫᱟᱫᱟ, ᱥᱟᱣᱟᱞ ᱢᱮᱱᱟᱜ ᱛᱟᱢ ᱠᱷᱟᱡ ᱢᱟ ᱨᱚᱲ ᱛᱟᱞᱟᱝ ᱢᱮ᱾ ᱵᱚᱞᱮ ᱫᱟᱫᱟᱧ ᱢᱮᱱᱮᱫ ᱛᱟᱦᱮᱱᱟ, ᱡᱮᱭᱥᱮ ᱟᱯᱮ ᱢᱟ ᱱᱚᱣᱟ ᱚᱠᱟ ᱫᱚ ᱟᱹᱨᱤᱪᱟᱹᱞᱤ ᱟᱠᱷᱲᱟ ᱵᱟᱧᱪᱟᱣ ᱟᱹᱨᱤᱪᱟᱹᱞᱤ ᱴᱨᱟᱥᱴ ᱨᱮᱱ ᱦᱚᱲ ᱠᱟᱱᱟ ᱯᱮ, ᱚᱫᱽᱫᱷᱚᱠᱥ ᱥᱚᱪᱤᱵᱽ ᱠᱟᱱᱟ ᱯᱮ, ᱟᱨ ᱟᱛᱳ ᱪᱟᱞᱟᱣ ᱵᱮᱱᱟᱣ ᱠᱚᱨᱮ ᱢᱟ ᱢᱟᱹᱡᱷᱤ ᱞᱮᱠᱷᱟ ᱢᱚᱬᱮ ᱦᱚᱲ ᱢᱮᱱᱟᱜ ᱠᱚᱣᱟ, ᱟᱫᱚ ᱟᱯᱮ ᱚᱠᱟ ᱞᱮᱠᱟᱛᱮ ᱱᱚᱣᱟ ᱯᱮ ᱵᱟᱧᱪᱟᱣᱟ? ᱟᱞᱮ ᱫᱚ ᱱᱚᱜᱼᱚ ᱱᱚᱝᱠᱟ, ᱡᱮᱞᱮᱠᱟ ᱢᱮᱱ ᱠᱮᱫᱟᱭᱮᱢ, ᱛᱮᱦᱮᱧ ᱫᱚ ᱵᱟᱹᱭ ᱵᱟᱹᱭ ᱛᱮ ᱟᱛᱳ ᱚᱲᱟᱜ ᱨᱮ ᱞᱟᱦᱟᱛᱮ ᱩᱯᱟᱫᱽᱫᱷᱚᱠᱥ ᱮ ᱢᱮᱱ ᱠᱮᱫᱟ ᱵᱚᱞᱮ ᱰᱤᱡᱮ ᱛᱮᱠᱚ ᱮᱱᱮᱡ ᱠᱟᱱᱟ, ᱚᱠᱚᱭ ᱫᱚ ᱪᱮᱫ ᱞᱮᱠᱟ ᱪᱚᱠᱚ ᱪᱤᱠᱟᱹᱭᱮᱫᱟ ᱠᱚ, ᱵᱟᱠᱚ ᱵᱟᱰᱟᱭ ᱠᱟᱱᱟ᱾ ᱚᱠᱚᱭ ᱠᱚᱫᱚ ᱫᱩᱨ ᱢᱟ ᱡᱩᱛ ᱮᱱᱟ, ᱟᱨ ᱢᱟᱹᱡᱷᱤ ᱛᱷᱟᱱ ᱠᱚ ᱨᱟᱹᱯᱩᱫᱚᱜ ᱠᱟᱱᱟ᱾ ᱟᱫᱚ ᱱᱚᱣᱟ ᱠᱚ ᱡᱟᱦᱮᱨ ᱛᱷᱟᱱ ᱠᱚ ᱩᱡᱟᱹᱲᱚᱜ ᱠᱟᱱᱟ᱾ ᱟᱫᱚ ᱱᱚᱣᱟ ᱠᱚ ᱡᱚᱜᱟᱣ ᱵᱟᱧᱪᱟᱣ ᱞᱟᱹᱜᱤᱫ ᱜᱮ ᱟᱞᱮᱭᱟᱜ ᱠᱷᱟᱴᱚ ᱯᱨᱚᱭᱟᱥ ᱦᱮᱱᱟᱜᱼᱟ, ᱠᱩᱨᱩᱢᱩᱴᱩᱭᱮᱫᱟᱞᱮ᱾ ᱟᱫᱚ ᱱᱚᱣᱟ ᱠᱚᱫᱚ ᱩᱱᱠᱩ ᱪᱟᱞᱟᱣ ᱵᱟᱱᱟᱣ ᱢᱟ, ᱟᱛᱳ ᱥᱚᱢᱟᱡᱽ ᱪᱟᱞᱟᱣ ᱵᱟᱱᱟᱣ ᱢᱟ ᱞᱮᱠᱷᱟ ᱢᱚᱬᱮ ᱦᱚᱲ ᱢᱮᱱᱟᱜ ᱠᱚ᱾ ᱟᱫᱚ ᱟᱯᱮ ᱚᱫᱷᱭᱚᱠᱥ ᱥᱚᱪᱤᱵᱽ ᱫᱚ ᱚᱠᱟ ᱴᱷᱮᱡ, ᱪᱮᱫ ᱯᱮ ᱠᱟᱹᱢᱤ ᱛᱮ, ᱪᱮᱫ ᱞᱮᱠᱟ ᱛᱮᱯᱮ ᱨᱚᱠᱷᱟ ᱵᱟᱧᱪᱟᱣ ᱫᱚᱦᱚᱭ ᱛᱟᱵᱚᱱᱟ? ᱪᱟᱞᱟᱣ ᱵᱟᱱᱟᱣ ᱞᱟᱹᱜᱤᱫ ᱫᱚ ᱵᱤᱞᱠᱩᱞ ᱦᱮᱱᱟᱜ ᱠᱚᱣᱟ᱾ ᱚᱠᱚᱭ ᱦᱚᱲ ᱱᱚᱣᱟ ᱠᱷᱚᱡ ᱠᱚ ᱟᱫᱚᱜ ᱠᱟᱱᱟ, ᱩᱱᱠᱩ ᱚᱠᱚᱭ ᱦᱚᱲ ᱠᱚ ᱜᱷᱟᱸᱡᱮᱲᱮᱫ ᱠᱚᱣᱟ, ᱩᱱᱠᱩ ᱟᱞᱮ ᱵᱟᱧᱪᱟᱣ ᱠᱚ ᱞᱟᱹᱜᱤᱫ, ᱩᱱᱠᱩ ᱥᱟᱹᱦᱤ ᱦᱚᱨ ᱩᱫᱩᱜ ᱟᱠᱚ ᱞᱟᱹᱜᱤᱫ ᱟᱞᱮᱭᱟᱜ ᱱᱚᱣᱟ ᱪᱷᱳᱴᱟ ᱯᱨᱚᱭᱟᱥ ᱠᱟᱱᱟ᱾ ᱠᱩᱨᱩᱢᱩᱴᱩᱭᱮᱫᱟᱞᱮ, ᱵᱟᱝ, ᱱᱚᱝᱠᱟ ᱫᱚ ᱵᱟᱝ ᱠᱟᱱᱟ, ᱱᱚᱝᱠᱟ ᱠᱟᱱᱟ᱾ ᱪᱟᱞᱤᱭᱮ, ᱭᱟᱱᱤ ᱢᱮᱱ ᱠᱮᱭᱟ ᱵᱚᱞᱮ ᱱᱩᱠᱩ ᱫᱚ ᱮᱱᱛᱮ ᱵᱚᱞᱮ ᱦᱚᱲ ᱠᱚ ᱡᱟᱜᱽᱨᱩᱠᱮᱫ ᱠᱚᱣᱟ, ᱵᱚᱞᱮ ᱚᱠᱟ ᱮᱴᱟᱜ ᱰᱟᱦᱟᱨ ᱠᱷᱚᱡ ᱪᱮᱫ ᱞᱮᱠᱟ ᱟᱵᱚ ᱟᱯᱱᱟᱨᱟᱜ ᱰᱟᱦᱟᱨ ᱛᱮᱜᱮ ᱡᱮᱢᱚᱱ ᱵᱚᱱ ᱛᱟᱲᱟᱢ ᱤᱫᱤ, ᱱᱚᱜᱼᱚ ᱱᱚᱝᱠᱟᱱᱟᱜ ᱯᱨᱚᱭᱟᱥ, ᱟᱵᱚᱣᱟᱜ ᱟᱹᱨᱤᱪᱟᱹᱞᱤ ᱠᱚ ᱪᱮᱫ ᱞᱮᱠᱟᱛᱮ ᱵᱟᱧᱪᱟᱣ ᱛᱟᱦᱮᱱᱟ, ᱱᱚᱜᱼᱚ ᱱᱚᱝᱠᱟᱱᱟᱜ ᱯᱨᱚᱭᱟᱥ ᱱᱩᱠᱩᱣᱟᱜ ᱢᱮᱱᱟᱜᱼᱟ᱾ ᱟᱵᱚ ᱮᱴᱟᱜ ᱡᱟᱹᱛ ᱞᱮᱠᱟ ᱪᱮᱫ ᱞᱮᱠᱟ ᱴᱟᱠᱟ ᱯᱩᱭᱥᱟᱹ ᱛᱮᱵᱚᱱ ᱪᱮᱛᱟᱱᱚᱜᱼᱟ, ᱨᱟᱡᱽᱱᱤᱛᱤ ᱛᱮᱵᱚᱱ ᱪᱮᱛᱟᱱᱚᱜᱼᱟ, ᱭᱟᱱᱤ ᱢᱮᱱ ᱞᱮᱠᱷᱟᱡ ᱵᱚᱞᱮ ᱡᱚᱛᱚᱣᱟᱜ ᱡᱤᱱᱤᱥ ᱛᱮ ᱪᱮᱫ ᱞᱮᱠᱟ ᱛᱮᱵᱚᱱ ᱪᱮᱛᱟᱱᱚᱜᱼᱟ, ᱚᱱᱠᱟᱱᱟᱜ ᱱᱩᱠᱩᱣᱟᱜ ᱠᱟᱹᱢᱤ ᱦᱚᱨᱟ ᱢᱮᱱᱟᱜ ᱛᱟᱠᱚᱣᱟ ᱱᱚᱣᱟ ᱦᱟᱯᱲᱟᱢ ᱟᱠᱷᱲᱟ ᱟᱹᱨᱤᱪᱟᱹᱞᱤ ᱵᱟᱧᱪᱟᱣ ᱴᱨᱟᱥᱴ ᱦᱚᱛᱮᱛᱮ᱾ ᱛᱚᱵᱮ ᱛᱮᱦᱮᱧᱟᱜ ᱵᱷᱤᱰᱤᱭᱳ ᱡᱟᱹᱥᱛᱤ ᱵᱟᱵᱚᱱ ᱡᱤᱞᱤᱧᱟ᱾ ᱦᱟᱯᱲᱟᱢ ᱟᱠᱷᱲᱟ ᱟᱹᱨᱤᱪᱟᱹᱞᱤ ᱵᱟᱧᱪᱟᱣ ᱴᱨᱟᱥᱴ ᱨᱮᱱ ᱥᱟᱞᱟᱠᱟᱨ ᱠᱟᱱᱟᱭ ᱱᱩᱭ ᱫᱟᱫᱟ, ᱟᱨ ᱱᱩᱭ ᱴᱷᱮᱱ ᱵᱚᱱ ᱵᱟᱰᱟᱭᱟ ᱱᱚᱣᱟ ᱨᱮᱭᱟᱜ ᱩᱫᱽᱫᱮᱥ ᱪᱮᱫ ᱞᱮᱠᱟ, ᱟᱨ ᱥᱮ ᱱᱚᱣᱟ ᱨᱮᱭᱟᱜ ᱠᱟᱹᱢᱤ ᱦᱚᱨᱟ ᱪᱮᱫ ᱞᱮᱠᱟ, ᱟᱨ ᱥᱮ ᱮᱱᱛᱮᱫ ᱱᱩᱠᱩ ᱱᱚᱣᱟ ᱟᱹᱨᱤᱪᱟᱹᱞᱤ ᱵᱟᱧᱪᱟᱣ ᱟᱠᱷᱲᱟ ᱨᱮ ᱚᱠᱟ ᱢᱮᱱᱟᱜ ᱠᱚ ᱦᱚᱲ, ᱟᱨ ᱱᱩᱠᱩ ᱠᱚᱣᱟᱜ ᱠᱟᱹᱢᱤ ᱨᱮᱭᱟᱜ ᱦᱚᱨᱟ ᱪᱮᱫ ᱞᱮᱠᱟ ᱢᱮᱱᱟᱜᱼᱟ, ᱚᱱᱟ ᱠᱚ ᱡᱚᱛᱚ ᱵᱚᱱ ᱵᱟᱰᱟᱭᱟ᱾ ᱡᱚᱛᱚ ᱠᱷᱚᱱ ᱯᱟᱹᱦᱤᱞ ᱫᱟᱫᱟ ᱡᱚᱦᱟᱨ ᱜᱮ᱾ ᱡᱚᱦᱟᱨ ᱜᱮ᱾ ᱢᱟ ᱟᱢᱟᱜ ᱩᱯᱨᱩᱢ ᱞᱟᱹᱭ ᱛᱟᱞᱟᱝ ᱢᱮ᱾ ᱤᱧᱟᱹᱜ ᱩᱯᱨᱩᱢ ᱫᱚ ᱦᱟᱯᱲᱟᱢ ᱟᱠᱷᱲᱟ ᱟᱹᱨᱤᱪᱟᱹᱞᱤ ᱵᱟᱧᱪᱟᱣ ᱴᱨᱟᱥᱴ ᱨᱮᱱ ᱢᱤᱫᱴᱮᱱ ᱡᱮᱞᱟ ᱥᱟᱞᱟᱠᱟᱨ, ᱧᱩᱛᱩᱢ ᱛᱤᱧ ᱫᱚ ᱤᱥᱣᱚᱨ ᱦᱮᱢᱵᱨᱚᱢ᱾ ᱟᱨ ᱤᱧᱟᱹᱜ ᱦᱟᱯᱲᱟᱢ ᱟᱠᱷᱲᱟ ᱟᱹᱨᱤᱪᱟᱹᱞᱤ ᱨᱮ ᱵᱟᱧᱪᱟᱣ ᱴᱨᱟᱥᱴ ᱨᱮᱱ ᱛᱤᱱᱟᱹᱜ ᱢᱮᱱᱟᱜ ᱠᱚ, ᱡᱮᱞᱟ ᱚᱫᱷᱭᱚᱠᱥ ᱠᱚ, ᱩᱯᱟᱫᱷᱭᱚᱠᱥ ᱠᱚ, ᱥᱚᱪᱤᱵᱽ ᱠᱚ, ᱚᱱᱠᱟᱜᱮ ᱚᱧᱪᱚᱞ ᱥᱛᱚᱨ ᱨᱮ ᱢᱮᱱᱟᱜ ᱠᱚᱛᱤᱧᱟ᱾ ᱱᱩᱠᱩ ᱫᱚ ᱤᱧ ᱨᱮᱱ ᱞᱟᱦᱟ ᱟᱠᱟᱱ ᱢᱟᱨᱟᱝ ᱥᱤᱯᱟᱹᱦᱤ ᱠᱟᱱᱟ ᱠᱚ᱾ ᱟᱨ ᱱᱩᱠᱩ ᱥᱤᱯᱟᱹᱦᱤ ᱫᱚ ᱦᱚᱲ ᱡᱟᱜᱽᱣᱟᱨ, ᱫᱷᱚᱨᱚᱢ ᱡᱟᱜᱽᱣᱟᱨ ᱥᱤᱯᱟᱹᱦᱤ ᱠᱟᱱ ᱜᱮᱭᱟ ᱠᱚ᱾ ᱮᱱᱛᱮ ᱟᱵᱚ ᱫᱚᱵᱚ ᱥᱟᱱᱛᱟᱞ ᱠᱟᱱᱟ, ᱦᱟᱥᱟ ᱢᱮᱱᱟᱜ ᱛᱟᱵᱚᱱᱟ, ᱵᱷᱟᱥᱟ ᱢᱮᱱᱟᱜ ᱛᱟᱵᱚᱱᱟ, ᱟᱹᱨᱤᱪᱟᱹᱞᱤ, ᱨᱤᱛᱤ ᱨᱮᱣᱟᱡᱽ, ᱫᱷᱚᱨᱚᱢ ᱠᱚᱨᱚᱢ ᱢᱮᱱᱟᱜ ᱛᱟᱵᱚᱱᱟ᱾ ᱢᱩᱞ ᱠᱟᱛᱷᱟ ᱫᱚ ᱠᱟᱱᱟ, ᱫᱷᱚᱨᱚᱢ ᱵᱟᱹᱱᱩᱜ ᱛᱟᱢ ᱠᱷᱟᱱ ᱩᱨᱩᱢ ᱵᱟᱹᱱᱩᱜ ᱛᱟᱢᱟ᱾ ᱫᱷᱚᱨᱚᱢ ᱨᱮᱜᱮ ᱟᱢᱟᱜ ᱩᱨᱩᱢ ᱫᱚ ᱢᱮᱱᱟᱜᱼᱟ᱾ ᱟᱨ ᱟᱢᱟᱜ ᱫᱷᱚᱨᱚᱢ ᱫᱚ ᱡᱟᱭ ᱫᱟᱫᱟ ᱛᱟᱠᱚ ᱦᱤᱞᱟᱹᱜ ᱠᱷᱚᱡ ᱚᱠᱟ ᱠᱟᱱᱟ, ᱚᱱᱟᱜᱮ ᱟᱢᱟᱜ ᱢᱩᱞ ᱫᱷᱚᱨᱚᱢ ᱫᱚ ᱠᱟᱱ ᱛᱟᱢᱟ᱾ ᱱᱟᱦᱟᱜ ᱱᱤᱛᱚᱜ ᱱᱩᱭ ᱚᱫᱷᱭᱚᱠᱥ ᱢᱚᱦᱳᱫᱚᱭ ᱢᱮᱱ ᱠᱮᱫ, ᱦᱟᱱᱛᱮ ᱱᱟᱛᱮ ᱠᱚ ᱜᱷᱟᱸᱡᱮᱲᱚᱜ ᱠᱟᱱᱟ, ᱩᱱᱠᱩ ᱠᱚ ᱪᱮᱛᱟᱣᱮᱫ ᱠᱚᱣᱟ᱾ ᱪᱮᱛᱟᱣ ᱢᱟᱱᱮ ᱫᱚ ᱵᱚᱞᱮ ᱦᱚᱨ ᱰᱟᱦᱟᱨ ᱞᱟᱹᱭ ᱪᱮᱫ ᱟᱠᱚ ᱠᱟᱱᱟ᱾ ᱫᱷᱚᱨᱚᱢ ᱫᱚ ᱠᱤᱪᱨᱤᱡ ᱠᱷᱟᱹᱰᱩᱣᱟᱹᱜ ᱫᱚ ᱵᱟᱝ ᱠᱟᱱᱟ᱾ ᱦᱟᱱᱟᱧ ᱞᱟᱫᱮᱭᱟ ᱱᱟᱯᱟᱭᱤᱧ ᱧᱮᱞᱚᱜᱼᱟ, ᱱᱚᱣᱟᱧ ᱞᱟᱫᱮᱭᱟ ᱱᱟᱯᱟᱭᱤᱧ ᱧᱮᱞᱚᱜᱼᱟ᱾ ᱫᱷᱚᱨᱚᱢ ᱫᱚ ᱚᱱᱛᱚᱨ ᱢᱚᱱᱮ ᱨᱮᱭᱟᱜ ᱠᱟᱛᱷᱟ ᱠᱟᱱᱟ, ᱟᱨ ᱫᱷᱚᱨᱚᱢ ᱫᱚ ᱵᱟᱝ ᱵᱟᱹᱲᱤᱡᱼᱟ᱾ ᱟᱫᱚ ᱠᱚ ᱢᱮᱱᱫᱟ, ᱟᱭᱢᱟ ᱦᱚᱲ ᱫᱚ ᱱᱚᱣᱟ ᱠᱚ ᱢᱮᱱᱟ ᱵᱚᱞᱮ, ᱵᱤᱫᱤᱱ ᱫᱷᱚᱨᱚᱢ ᱨᱮ ᱛᱟᱦᱮᱸ ᱠᱟᱛᱮ ᱫᱚ ᱪᱮᱫ ᱤᱧ ᱧᱟᱢᱟ? ᱤᱧ ᱮᱴᱟᱜ ᱫᱷᱚᱨᱚᱢ ᱨᱮᱧ ᱪᱟᱞᱟᱣ ᱞᱮᱱ ᱠᱷᱟᱡ ᱫᱚ ᱥᱤᱠᱪᱷᱟᱧ ᱧᱟᱢᱟ, ᱥᱣᱟᱥᱛᱷᱤᱧ ᱧᱟᱢᱟ, ᱟᱨᱦᱚᱸ ᱵᱚᱞᱮ ᱟᱨᱛᱷᱤᱠ ᱥᱚᱦᱟᱭᱛᱟᱧ ᱧᱟᱢᱟ, ᱱᱚᱝᱠᱟᱱᱟᱜ ᱡᱤᱱᱤᱥ ᱠᱚ ᱢᱮᱱᱫᱟ᱾ ᱫᱷᱚᱨᱚᱢ ᱠᱚᱨᱚᱢ ᱫᱚ ᱢᱤᱫᱴᱮᱱ ᱱᱚᱝᱠᱟᱱ ᱟᱢᱩᱞ ᱥᱚᱢᱯᱚᱛᱤ ᱠᱟᱱᱟ᱾ ᱦᱤᱨᱟᱹ ᱢᱟᱱᱤᱠ ᱥᱚᱱᱟ ᱨᱩᱯᱟᱹ ᱫᱷᱚᱱ ᱫᱟᱹᱣᱞᱟᱹᱛ ᱫᱚ ᱠᱤᱨᱤᱧᱚᱜᱼᱟ, ᱟᱹᱠᱷᱨᱤᱧᱚᱜᱼᱟ, ᱢᱮᱱᱠᱷᱟᱱ ᱫᱷᱚᱨᱚᱢ ᱫᱚ ᱤᱧ ᱫᱚ ᱚᱠᱟᱴᱟᱜ ᱠᱟᱸᱴᱟ ᱨᱮᱜᱮ ᱵᱟᱹᱧ ᱛᱩᱞᱟᱹ ᱫᱟᱲᱮᱭᱟᱜᱼᱟ᱾ ᱚᱱᱟᱛᱮ ᱱᱚᱣᱟ ᱫᱚ ᱫᱷᱚᱨᱚᱢ ᱠᱟᱸᱴᱟ ᱠᱟᱱᱟ᱾ ᱤᱧ ᱚᱠᱟ ᱠᱟᱸᱴᱟ ᱨᱤᱧ ᱛᱤᱸᱜᱩ ᱟᱠᱟᱱᱟ, ᱚᱱᱟ ᱠᱟᱱ ᱛᱤᱧ ᱜᱮᱭᱟ ᱫᱷᱚᱨᱚᱢ ᱫᱚ᱾ ᱟᱨ ᱱᱚᱣᱟ ᱞᱟᱹᱜᱤᱫ ᱛᱮᱜᱮ ᱟᱛᱳ ᱟᱛᱳ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ, ᱠᱩᱰᱟᱹᱢ ᱱᱟᱭᱠᱮ ᱞᱮ ᱞᱟᱹᱭ ᱟᱠᱚ ᱠᱟᱱᱟ, ᱵᱚᱞᱮ ᱟᱵᱚᱣᱟᱜ ᱫᱷᱚᱨᱚᱢ ᱠᱚᱨᱚᱢ ᱪᱮᱫ ᱞᱮᱠᱟᱛᱮ ᱪᱟᱞᱟᱣ ᱵᱟᱱᱟᱜᱼᱟ, ᱚᱱᱠᱟ ᱵᱚᱱ ᱪᱟᱞᱟᱣ ᱵᱮᱱᱟᱣᱟ᱾ ᱮᱱᱛᱮᱫ ᱱᱩᱠᱤᱱ ᱞᱟᱦᱟ ᱨᱮᱠᱤᱱ ᱞᱟᱹᱭ ᱠᱮᱫ, ᱵᱚᱞᱮ ᱛᱮᱦᱮᱧ ᱥᱚᱦᱨᱟᱭ ᱨᱮᱦᱚᱸ ᱰᱤᱡᱮ ᱛᱮ ᱮᱱᱮᱡ, ᱵᱟᱦᱟ ᱯᱚᱨᱚᱵᱽ ᱨᱮᱦᱚᱸ ᱵᱚᱞᱮ ᱥᱟᱠᱣᱟ ᱠᱚ, ᱛᱩᱢᱫᱟᱜ ᱠᱚ, ᱴᱟᱢᱟᱠ ᱠᱚ ᱪᱷᱟᱰᱟ ᱠᱟᱛᱮ ᱮᱠᱮᱱᱟᱜ ᱮᱱᱮᱡ, ᱮᱠᱮᱱᱟᱜ ᱞᱮᱭᱚᱝ, ᱚᱱᱠᱟ ᱫᱚ ᱵᱟᱝ᱾ ᱚᱠᱟ ᱠᱟᱱ ᱛᱟᱵᱚᱱᱟ ᱟᱵᱚᱣᱟᱜ ᱨᱤᱛᱤ ᱱᱤᱛᱤ ᱟᱨ ᱥᱚᱝᱥᱠᱨᱤᱛᱤ, ᱚᱱᱟ ᱜᱮᱵᱚᱱ ᱯᱟᱸᱡᱟᱭᱟ᱾ ᱟᱨ ᱱᱚᱣᱟ ᱠᱷᱚᱡ ᱠᱮᱴᱮᱡ ᱫᱚ ᱮᱴᱟᱜᱟᱜ ᱫᱷᱚᱨᱚᱢ ᱜᱮ ᱵᱟᱝ ᱦᱩᱭ ᱫᱟᱲᱮᱭᱟᱜᱼᱟ᱾ ᱚᱱᱟ ᱫᱚ ᱟᱹᱠᱷᱨᱤᱧᱚᱜ ᱫᱷᱚᱨᱚᱢ ᱠᱟᱱᱟ, ᱚᱱᱟ ᱫᱚ ᱠᱤᱨᱤᱧᱮᱫ ᱢᱮ ᱫᱷᱚᱨᱚᱢ ᱠᱟᱱᱟ᱾ ᱡᱩᱫᱤ ᱟᱢ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱸᱥ ᱵᱩᱫᱟᱹ ᱦᱚᱲ ᱠᱟᱱᱟᱢ, ᱢᱮᱱᱠᱷᱟᱱ ᱟᱢᱟᱜ ᱫᱷᱚᱨᱚᱢ ᱪᱮᱫ ᱠᱟᱱᱟ, ᱚᱱᱟ ᱠᱷᱚᱡ ᱥᱚᱨᱚᱥ ᱫᱚ ᱪᱮᱫ ᱦᱚᱸ ᱵᱟᱹᱱᱩᱜᱼᱟ᱾ ᱵᱷᱟᱞᱮ ᱦᱤ ᱥᱚᱨᱠᱟᱨ ᱫᱚᱭ ᱢᱮᱱ ᱟᱠᱟᱫ ᱫᱷᱚᱨᱢ ᱱᱤᱨᱯᱮᱠᱥ ᱫᱤᱥᱚᱢ ᱠᱟᱱᱟ, ᱵᱟᱹᱧ ᱨᱚᱠᱟᱣᱮᱫ ᱢᱮᱭᱟ, ᱵᱟᱹᱧ ᱢᱟᱱᱟᱭᱮᱫ ᱢᱮᱭᱟ, ᱟᱢ ᱪᱟᱞᱟᱜ ᱢᱮ, ᱢᱮᱱᱠᱷᱟᱱ ᱤᱧᱟᱹᱜ ᱡᱟᱭᱜᱟ ᱨᱮᱫᱚ ᱟᱢ ᱫᱚ ᱟᱞᱚᱢ ᱛᱤᱸᱜᱩᱜᱼᱟ᱾ ᱟᱢ ᱫᱚ ᱟᱢᱟᱜ ᱰᱤᱸᱰᱟᱹ ᱠᱷᱚᱡ ᱮᱴᱟᱜ ᱰᱤᱸᱰᱟᱹ ᱛᱮᱢ ᱩᱪᱟᱹᱲ ᱟᱠᱟᱱᱟ᱾ ᱟᱢ ᱫᱚ ᱤᱧᱟᱹᱜ ᱢᱟᱢᱟ ᱢᱟᱭᱟᱝ ᱠᱷᱚᱡ ᱮᱴᱟᱜ ᱢᱟᱭᱟᱝ ᱨᱮᱢ ᱵᱚᱫᱚᱞ ᱟᱠᱟᱱᱟ᱾ ᱚᱱᱟᱛᱮ ᱟᱢ ᱫᱚ ᱱᱚᱣᱟ ᱢᱟᱭᱟᱢ ᱫᱚ ᱟᱞᱚᱢ ᱫᱤᱥᱟᱹ ᱨᱩᱣᱟᱹᱲᱟ᱾ ᱟᱨ ᱟᱢ ᱫᱚ ᱵᱤᱞᱠᱩᱞᱮᱢ ᱡᱩᱫᱟᱹᱭᱮᱱᱟ᱾ ᱵᱷᱟᱞᱮ ᱜᱤᱧ ᱢᱮᱱᱟᱜ ᱠᱟᱱᱟ, ᱟᱢᱮᱢ ᱨᱚᱲ ᱮᱫᱟ, ᱵᱷᱟᱞᱮ ᱜᱤᱧ ᱢᱮᱱᱟᱜ ᱠᱟᱱᱟ, ᱟᱢᱮᱢ ᱵᱟᱠᱷᱮᱲ ᱮᱫᱟ, ᱱᱚᱣᱟ ᱫᱚ ᱵᱤᱞᱠᱩᱞ ᱜᱟᱞᱟᱛ ᱠᱟᱱ ᱛᱟᱢᱟ᱾ ᱟᱨ ᱫᱤᱥᱚᱢ ᱨᱮᱱ ᱦᱚᱲᱟᱜ ᱟᱢ ᱫᱚᱢ ᱟᱸᱫᱷᱟᱭᱮᱫ ᱠᱚᱣᱟ, ᱠᱟᱴ ᱨᱮᱭᱟᱜ ᱪᱟᱥᱢᱟᱢ ᱦᱚᱨᱚᱜ ᱟᱠᱚ ᱠᱟᱱᱟ᱾ ᱱᱚᱝᱠᱟ ᱫᱚ ᱱᱚᱣᱟ ᱫᱷᱚᱨᱚᱢ, ᱦᱟᱯᱲᱟᱢ ᱟᱠᱷᱲᱟ ᱟᱹᱨᱤᱪᱟᱹᱞᱤ ᱵᱟᱧᱪᱟᱣ ᱴᱨᱟᱥᱴ ᱨᱮᱭᱟᱜ ᱟᱹᱱ ᱟᱹᱨᱤ ᱫᱚ ᱵᱟᱭ ᱢᱮᱱᱫᱟ᱾ ᱟᱨ ᱚᱞᱚᱜ ᱯᱟᱲᱦᱟᱜ ᱦᱚᱲ ᱥᱟᱱᱛᱟᱞᱤ ᱨᱮᱭᱟᱜ ᱠᱟᱞᱪᱟᱨ ᱵᱟᱵᱚᱛ ᱨᱮᱠᱚ ᱠᱩᱞᱤᱭᱮᱫ ᱠᱚᱣᱟ ᱟᱨ ᱞᱟᱹᱴᱩ ᱞᱟᱹᱴᱩ ᱥᱟᱦᱮᱵ ᱥᱩᱵᱟᱹ ᱠᱚ ᱵᱮᱱᱟᱜ ᱠᱟᱱᱟ᱾ ᱛᱮᱦᱮᱧ ᱡᱩᱫᱤ ᱟᱢᱮᱢ ᱦᱩᱫᱤᱥ ᱞᱮᱠᱷᱟᱡ, ᱪᱟᱦᱮ ᱫᱚ ᱡᱟᱦᱟᱸᱴᱟᱜ ᱫᱷᱚᱨᱚᱢ ᱨᱮᱱ ᱦᱚᱲ ᱠᱟᱱ ᱜᱮ, ᱢᱮᱱᱠᱷᱟᱱ ᱥᱟᱱᱛᱟᱲ ᱢᱮᱱ ᱠᱟᱛᱮ ᱯᱟᱹᱦᱤᱞ ᱨᱮᱫᱚ ᱢᱤᱫ ᱜᱮ ᱛᱟᱦᱮᱸ ᱠᱟᱱᱟ᱾ ᱱᱤᱛ ᱜᱮ ᱦᱟᱱᱛᱮ ᱠᱟᱱᱟ, ᱱᱤᱛ ᱜᱮ ᱱᱟᱛᱮ ᱠᱟᱱᱟ, ᱢᱮᱱᱠᱷᱟᱱ ᱢᱩᱞ ᱨᱩᱯ ᱫᱚ ᱥᱟᱱᱛᱟᱲ ᱠᱟᱱᱟ᱾ ᱟᱨ ᱛᱮᱦᱮᱧ ᱱᱚᱣᱟ ᱱᱚᱢᱩᱱᱟ ᱵᱚᱱ ᱧᱮᱞᱟ, ᱟᱵᱚᱣᱟᱜ ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱥᱟᱱᱛᱟᱲ ᱟᱭᱳ ᱦᱚᱲ ᱫᱨᱚᱯᱚᱫᱤ ᱢᱩᱨᱢᱩ ᱠᱟᱱᱟᱭ᱾ ᱛᱮᱦᱮᱧ ᱡᱮᱠ ᱨᱮᱱ ᱚᱫᱷᱭᱚᱠᱥ ᱱᱟᱹᱴᱩ ᱦᱟᱸᱥᱫᱟ ᱟᱵᱚᱱ ᱦᱚᱲ ᱠᱟᱱᱟᱭ᱾ ᱛᱮᱦᱮᱧ RBI ᱨᱮᱱ ᱜᱚᱵᱷᱚᱨᱱᱚᱨ ᱢᱩᱨᱢᱩ ᱥᱟᱦᱮᱵ ᱟᱵᱚᱨᱮᱱ ᱦᱚᱲ ᱠᱟᱱᱟᱭ᱾ ᱚᱱᱠᱟᱜᱮ ᱟᱹᱰᱤ ᱟᱹᱰᱤ ᱰᱷᱮᱨ ᱦᱚᱲ ᱢᱮᱱᱟᱜ ᱠᱚᱣᱟ᱾ ᱟᱨ ᱚᱱᱟᱛᱮ ᱤᱧ ᱨᱮᱱ ᱥᱤᱯᱟᱹᱦᱤ ᱠᱚ, ᱚᱫᱷᱭᱚᱠᱥ ᱠᱚ, ᱩᱯᱟᱫᱷᱭᱚᱠᱥ ᱠᱚ, ᱥᱚᱪᱤᱵᱽ ᱠᱚ ᱛᱤᱱᱟᱹᱜ ᱠᱚ ᱠᱟᱹᱢᱤ ᱠᱟᱱ ᱱᱚᱣᱟ ᱦᱟᱯᱲᱟᱢ ᱟᱠᱷᱲᱟ ᱟᱹᱨᱤᱪᱟᱹᱞᱤ ᱵᱟᱧᱪᱟᱣ ᱴᱨᱟᱥᱴ ᱨᱮᱱ, ᱩᱱᱠᱩ ᱫᱚ ᱤᱧ ᱥᱮᱫ ᱠᱷᱚᱱ ᱟᱹᱰᱤ ᱟᱸᱴᱤᱧ ᱥᱟᱨᱦᱟᱣᱮᱫ ᱠᱚᱣᱟ ᱟᱨ ᱥᱚᱢᱚᱭ ᱥᱚᱢᱚᱭ ᱨᱮ ᱥᱟᱨᱦᱟᱣᱤᱧ ᱮᱢᱟ ᱠᱚ ᱠᱟᱱᱟ᱾ ᱟᱨ ᱱᱩᱠᱩᱣᱟᱜ ᱠᱟᱹᱢᱤ ᱠᱟᱹᱥᱱᱤ ᱧᱮᱞ ᱠᱟᱛᱮ ᱤᱧ ᱟᱹᱰᱤ ᱪᱚᱴ ᱤᱧ ᱵᱩᱡᱷᱟᱹᱣ ᱮᱫᱟ ᱟᱨ ᱱᱚᱝᱠᱟ ᱜᱮ ᱜᱚᱨᱚᱵ ᱤᱧ ᱵᱩᱡᱷᱟᱹᱣ ᱮᱫᱟ᱾ ᱡᱩᱫᱤ ᱯᱤᱞᱪᱩ ᱦᱟᱲᱟᱢ ᱯᱤᱞᱪᱩ ᱵᱩᱰᱷᱤᱭᱟᱜ ᱢᱟᱭᱟᱢ ᱵᱩᱫᱟᱹ ᱟᱢᱟᱜ ᱦᱚᱲᱢᱚ ᱨᱮ ᱢᱮᱱᱟᱜ ᱠᱷᱟᱡ, ᱢᱟᱭᱟᱢ ᱠᱩᱞᱤ ᱨᱮ ᱢᱤᱫ ᱴᱷᱟᱯ ᱢᱟᱭᱟᱢ ᱢᱮᱱᱟᱜ ᱛᱟᱢ ᱠᱷᱟᱱ, ᱦᱟᱯᱲᱟᱢ ᱠᱚᱣᱟᱜ ᱥᱟᱱᱛᱟᱲ ᱥᱟᱱᱛᱟᱞᱤ ᱡᱚᱛᱚᱱ ᱢᱮ, ᱥᱤᱨᱡᱚᱱ ᱜᱮ ᱟᱢ ᱫᱚ ᱞᱟᱦᱟᱛᱮ ᱟᱹᱭᱩᱨ ᱢᱮᱭᱟ᱾ ᱦᱚᱨ ᱫᱚ ᱟᱢ ᱵᱮᱱᱟᱣ ᱢᱮ, ᱟᱢ ᱛᱟᱭᱱᱚᱢ ᱛᱮ ᱦᱤᱡᱩᱜ ᱦᱚᱲ ᱫᱚ ᱟᱹᱰᱤ ᱥᱟᱸᱜᱮ ᱠᱚ ᱛᱟᱦᱮᱱᱚᱜᱼᱟ᱾ ᱱᱤᱭᱟᱹ ᱠᱤ ᱠᱷᱟᱴᱚ ᱠᱚ ᱢᱮᱱ ᱠᱟᱛᱮ ᱟᱵᱮᱱ ᱵᱟᱱᱟᱨ ᱟᱹᱰᱤ ᱟᱹᱰᱤ ᱢᱟᱱ ᱟᱨ ᱡᱚᱦᱟᱨ, ᱟᱨ ᱜᱟᱯᱟ ᱞᱟᱹᱜᱤᱫ ᱦᱚᱸᱧ ᱟᱛᱟᱝ ᱫᱟᱨᱟᱢᱮᱫ ᱵᱮᱱᱟ᱾ ᱡᱮᱢᱚᱱ ᱤᱧ ᱢᱟ ᱱᱤᱛ ᱜᱮ ᱮᱱᱟᱝ ᱫᱚᱧ ᱛᱟᱦᱮᱸ ᱠᱟᱱ ᱜᱮᱭᱟ, ᱱᱤᱛ ᱜᱮ ᱥᱮᱴᱮᱨ ᱠᱟᱱᱟ᱾ ᱦᱩᱫᱤᱥ ᱟᱨ ᱤᱧᱟᱹᱜ ᱵᱤᱪᱟᱹᱨ ᱞᱟᱹᱭ ᱨᱮᱭᱟᱜ ᱚᱠᱛᱮ ᱵᱟᱹᱧ ᱧᱟᱢ ᱞᱮᱫᱟ, ᱢᱮᱱᱠᱷᱟᱱ ᱜᱟᱯᱟ ᱵᱮᱱ ᱦᱮᱡ ᱞᱮᱱᱠᱷᱟᱱ ᱟᱹᱰᱤ ᱢᱚᱡᱽ ᱢᱚᱡᱽ ᱠᱟᱛᱷᱟᱧ ᱞᱟᱹᱭ ᱵᱮᱱᱟ, ᱪᱟᱦᱮ ᱫᱚ ᱤᱧᱟᱹᱜ ᱨᱚᱲ ᱛᱮ ᱟᱹᱰᱤ ᱵᱮᱱ ᱨᱟᱹᱥᱠᱟᱹ ᱭᱟ ᱵᱮᱱ ᱛᱟᱠᱞᱤᱯᱚᱜ, ᱱᱤᱭᱟᱹ ᱞᱟᱹᱜᱤᱫ ᱫᱚ ᱤᱠᱟᱹᱧ ᱠᱚᱭ ᱡᱚᱝ ᱠᱟᱱᱟ᱾ ᱪᱟᱹᱞᱤᱭᱮ, ᱱᱩᱭᱟᱜ ᱢᱮᱱ ᱡᱚᱝ ᱫᱚ ᱢᱚᱴᱟᱢᱩᱴᱤᱧ ᱵᱩᱡᱷᱟᱹᱣ ᱠᱮᱫ ᱛᱟᱭᱟ᱾ ᱭᱟᱱᱤ ᱵᱚᱞᱮ ᱚᱠᱟ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱞᱮᱠᱟ, ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱨ ᱱᱚᱣᱟ ᱠᱚ ᱡᱤᱱᱤᱥᱮᱢ ᱟᱫ ᱞᱮᱨᱮ ᱟᱢ ᱦᱚᱸᱢ ᱟᱫᱚᱜ᱾ ᱯᱟᱥᱮᱡ ᱱᱩᱭᱟᱜ ᱦᱩᱫᱤᱥ ᱵᱤᱪᱟᱹᱨ ᱟᱨ ᱥᱮ ᱨᱚᱲ ᱨᱮᱭᱟᱜ ᱢᱚᱛᱞᱚᱵ ᱫᱚ ᱱᱚᱣᱟ ᱜᱮ ᱛᱟᱦᱮᱸ ᱠᱟᱱ ᱛᱟᱭᱟ᱾ ᱟᱨ ᱚᱱᱟ ᱠᱚ ᱡᱤᱱᱤᱥ ᱮᱠᱟᱞ ᱛᱮᱜᱮ ᱵᱟᱧᱪᱟᱣ ᱡᱟᱹᱨᱩᱲ ᱠᱟᱱᱟ, ᱛᱚᱵᱮ ᱟᱹᱱᱤᱡ ᱜᱮ ᱟᱵᱚ ᱵᱚᱱ ᱵᱟᱧᱪᱟᱣ ᱫᱟᱲᱮᱭᱟᱜᱼᱟ, ᱟᱨ ᱵᱟᱝᱠᱷᱟᱡ ᱟᱵᱚ ᱦᱚᱸ ᱦᱩᱭ ᱫᱟᱲᱮᱭᱟᱜᱼᱟ ᱯᱟᱥᱮᱡ ᱚᱠᱟ ᱦᱤᱞᱳᱜ ᱪᱚᱵᱚᱱ ᱵᱤᱞᱩᱯᱛᱚᱜᱼᱟ᱾ ᱛᱚᱵᱮ ᱡᱟᱹᱥᱛᱤ ᱵᱷᱤᱰᱤᱭᱳ ᱵᱟᱝ ᱡᱤᱞᱤᱧ ᱠᱟᱛᱮ, ᱢᱟ ᱛᱚᱵᱮ ᱧᱟᱯᱟᱢ ᱵᱚᱱ ᱦᱟᱸᱜ ᱞᱟᱦᱟ ᱥᱮᱱᱟᱜ ᱵᱷᱤᱰᱤᱭᱳ ᱨᱮ᱾ ᱛᱟᱵ ᱛᱟᱠ ᱠᱮ ᱞᱤᱭᱮ ᱡᱟᱭ ᱦᱤᱱᱫ, ᱵᱚᱱᱫᱮ ᱢᱟᱛᱨᱚᱢ᱾ ᱟᱨ ᱡᱩᱫᱤ ᱵᱷᱤᱰᱤᱭᱳ ᱯᱮ ᱠᱩᱥᱤᱭᱟᱫᱟ ᱛᱚ ᱞᱟᱭᱤᱠ ᱯᱮ, ᱟᱨ ᱵᱟᱯᱮ ᱠᱩᱥᱤᱭᱟᱜ ᱠᱷᱟᱡ ᱰᱤᱥᱞᱟᱭᱤᱠ ᱯᱮ᱾ ᱟᱯᱮᱭᱟᱜ ᱢᱚᱱᱮ ᱨᱮ ᱡᱟᱦᱟᱱᱟᱜ ᱠᱟᱛᱷᱟ ᱢᱮᱱᱟᱜ ᱠᱷᱟᱡ ᱚᱱᱟ ᱤᱧ ᱠᱚᱢᱮᱱᱴ ᱠᱟᱛᱮ ᱵᱟᱰᱟᱭ ᱦᱚᱪᱚᱧ ᱯᱮ᱾